ᱥᱟᱨᱟ ᱜᱷᱟᱹᱲᱤ ᱫᱚ ᱛᱤᱱᱟᱹᱜ ᱤᱭᱩᱴᱩᱵᱽ ᱵᱷᱤᱰᱤᱭᱳ ᱫᱚᱧ ᱧᱮᱞᱟ ᱢᱟᱥᱮ? ᱤᱧ ᱢᱟ ᱧᱮᱞ ᱧᱮᱞ ᱛᱤᱧ ᱟᱹᱲᱤᱥ ᱪᱟᱵᱟᱭᱮᱱᱟ᱾ ᱢᱟᱱᱮ ᱱᱚᱣᱟ ᱞᱚᱠᱰᱟᱣᱩᱱ ᱱᱩᱱᱟᱹᱜ ᱮᱴᱠᱮᱴᱚᱬᱮ ᱨᱮ ᱧᱩᱨ ᱠᱤᱫᱤᱧᱟᱭ, ᱚᱠᱟ ᱥᱮᱱ ᱦᱚᱸ ᱵᱟᱢ ᱥᱮᱱ ᱫᱟᱲᱮᱭᱟᱜᱼᱟ, ᱡᱟᱦᱟᱸ ᱥᱮᱱ ᱮᱢ ᱪᱟᱞᱟᱜᱼᱟ ᱚᱱᱛᱮ ᱜᱮ ᱯᱩᱞᱤᱥ᱾ ᱢᱩᱥᱠᱤᱞ ᱤᱧ ᱵᱩᱡᱷᱟᱹᱣ ᱪᱟᱵᱟ ᱠᱮᱫᱟ᱾ ᱟᱨ ᱩᱱᱤ ᱯᱨᱚᱰᱭᱩᱥᱚᱨ ᱜᱚᱢᱠᱮ ᱦᱚᱸ ᱱᱮᱛᱟᱨ ᱢᱟ ᱥᱩᱴᱤᱝ ᱦᱚᱸ ᱵᱟᱭ ᱦᱚᱦᱚᱣᱟᱹᱧ ᱠᱟᱱᱟ᱾ ᱪᱮᱫ ᱚᱜᱷᱚᱴᱚᱱ ᱜᱷᱚᱴᱚᱱᱟ ᱠᱚ ᱪᱮᱫ ᱠᱚ ᱪᱤᱠᱟᱹᱭᱮᱱᱟ, ᱮᱴᱠᱮᱴᱚᱬᱮ ᱠᱚ ᱦᱩᱭᱱᱟ, ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱯᱷᱳᱱ ᱞᱮᱠᱷᱟᱱ ᱡᱟᱦᱟᱱᱟᱜ ᱵᱟᱲᱟᱭ ᱠᱚᱜᱼᱟ, ᱥᱮ ᱪᱮᱫ ᱵᱮᱯᱟᱨ ᱴᱮᱯᱟᱨ ᱠᱚ ᱦᱩᱭᱱᱟ ᱥᱮ ᱵᱟᱝᱟ, ᱥᱮ ᱞᱚᱠᱰᱟᱣᱩᱱ ᱵᱚᱛᱚᱨ ᱛᱮ ᱵᱟᱠᱚ ᱥᱩᱴᱤᱝᱮᱜᱼᱟ᱾ ᱦᱮᱸ, ᱡᱟᱦᱟᱸ ᱠᱟᱱ ᱜᱮ ᱦᱚᱲᱟᱜ ᱵᱮᱯᱟᱨ ᱫᱚ, ᱤᱧ ᱦᱟᱯᱮᱧ ᱜᱤᱛᱤᱡ ᱡᱤᱨᱟᱹᱣ ᱜᱮ, ᱧᱮᱞ ᱦᱩᱭᱩᱜᱼᱟ ᱛᱟᱭᱚᱢ ᱛᱮ ᱪᱮᱫ ᱪᱤᱠᱟᱹᱜ ᱠᱟᱱᱟ᱾ ᱤᱱᱟᱹᱜᱮ, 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 ᱤᱱᱟᱹᱜᱮ᱾ ᱚᱱᱛᱮ ᱨᱮ ᱠᱟᱹᱨᱩ ᱢᱮᱱᱟᱭ ᱜᱮᱭᱟ ᱥᱮ ᱵᱟᱝᱟ ᱚᱲᱟᱜ ᱨᱮ? ᱚᱲᱟᱜ ᱨᱮᱜᱮ ᱛᱚ ᱛᱟᱦᱮᱸᱭᱮᱱᱟ᱾ ᱚᱲᱟᱜ ᱨᱮ ᱢᱮᱱᱟᱭ ᱜᱮᱭᱟ? ᱦᱳᱭ ᱯᱟᱞᱮ᱾ ᱦᱳᱭ ᱯᱟᱞᱮᱱ᱾ ᱦᱟᱯᱮ ᱥᱮ ᱠᱟᱹᱴᱤᱡ ᱧᱮᱞ ᱧᱚᱜ ᱟᱹᱜᱩ ᱞᱮᱜᱮ ᱪᱮᱫ ᱮ ᱪᱤᱠᱟᱹᱜᱼᱟ᱾ ᱭᱟ, ᱟᱢ ᱫᱚ ᱱᱚᱰᱮᱢ ᱜᱤᱛᱤᱡ ᱟᱠᱟᱱᱟ ᱵᱟ? ᱠᱟᱹᱨᱩᱫᱟ! ᱮ ᱠᱟᱹᱨᱩᱫᱟ! ᱮ ᱠᱟᱹᱨᱩᱫᱟ! ᱠᱟᱹᱨᱩᱫᱟ! ᱵᱮᱨᱮᱫ ᱢᱮ ᱛᱟᱞᱟᱝ᱾ ᱪᱮᱫ ᱭᱟ, ᱪᱮᱫ ᱭᱟ, ᱢᱟᱹᱨᱩ, ᱚᱠᱟᱛᱮᱢ ᱦᱮᱡ ᱮᱱᱟ? ᱢᱟᱥᱮ ᱞᱟᱹᱭ ᱢᱮ᱾ ᱭᱟ, ᱱᱚᱝᱠᱟ ᱜᱮ ᱛᱟᱞᱟᱝ ᱫᱟᱬᱟᱱᱤᱧ ᱦᱮᱡ ᱞᱮᱱᱟ, ᱤᱧ ᱢᱮᱱᱟ ᱪᱮᱫ ᱠᱚᱢ ᱪᱤᱠᱟᱹ ᱵᱟᱲᱟᱭᱮᱫᱼᱟ ᱟᱫᱚ᱾ ᱴᱷᱤᱠ ᱜᱮᱭᱟ, ᱴᱷᱤᱠ ᱜᱮᱭᱟ, ᱫᱩᱲᱩᱵ ᱛᱟᱞᱟᱝ ᱢᱮ, ᱫᱩᱲᱩᱵ ᱛᱟᱞᱟᱝ ᱢᱮ᱾ ᱢᱟᱹᱨᱩ, ᱢᱟ ᱟᱫᱚ ᱞᱟᱹᱭ ᱛᱟᱞᱟᱝ ᱢᱮ᱾ ᱭᱟ, ᱱᱚᱣᱟ ᱫᱚ ᱤᱧᱟᱹᱜ ᱢᱳᱵᱟᱭᱤᱞ ᱠᱟᱱᱟ᱾ ᱦᱳᱭ, ᱥᱟᱵ ᱟᱠᱟᱫ ᱟᱹᱧ᱾ ᱤᱧ ᱱᱚᱰᱮᱧ ᱥᱟᱵ ᱟᱠᱟᱫ᱾ ᱪᱟᱞᱟᱜ ᱤᱫᱤ ᱡᱚᱠᱷᱟᱡ ᱦᱟᱱᱛᱮᱢ ᱩᱴᱷᱟᱹᱣ ᱡᱚᱠᱷᱟᱡ ᱮᱢ ᱤᱫᱤ ᱛᱚᱨᱟᱭᱟ, ᱤᱧ ᱯᱟᱱᱛᱮᱭᱟ ᱦᱟᱸᱜ, ᱵᱩᱡᱽ᱾ ᱪᱮᱫ ᱵᱮᱯᱟᱨ ᱴᱮᱯᱟᱨ ᱪᱮᱫ ᱛᱮ ᱥᱩᱴᱤᱝ ᱮᱢ ᱚᱰᱚᱠ ᱮᱱᱟ ᱥᱮ ᱪᱮᱫ? ᱭᱟ, ᱥᱩᱴᱤᱝ ᱠᱟᱛᱷᱟ ᱟᱨ ᱟᱞᱚᱢ ᱞᱟᱹᱭᱟ, ᱤᱧ ᱢᱟ ᱠᱟᱹᱢᱤ ᱜᱮ ᱵᱟᱹᱧ ᱧᱟᱢᱮᱫ ᱛᱟᱞᱟᱝᱟ᱾ ᱦᱮᱸ? ᱟᱨ ᱟᱢ ᱜᱮ ᱥᱩᱴᱤᱝ ᱠᱟᱛᱷᱟ ᱠᱚ? ᱢᱟᱱᱮ ᱞᱚᱠᱰᱟᱣᱩᱱ ᱵᱷᱳᱨ ᱯᱩᱨᱟᱹ ᱥᱩᱴᱤᱝ ᱰᱟᱣᱩᱱ᱾ ᱭᱟ, ᱩᱱᱤ ᱡᱚ ᱢᱟᱨᱮ ᱯᱨᱚᱰᱭᱩᱥᱚᱨ᱾ ᱢᱟᱨᱮ ᱯᱨᱚᱰᱭᱩᱥᱚᱨ ᱩᱱᱫᱤᱱ ᱢᱟᱭ ᱦᱚᱦᱚᱣᱟᱜ ᱞᱟᱝᱟᱭ ᱫᱤᱱ ᱜᱮ᱾ ᱦᱳᱭ᱾ ᱦᱮᱸ? ᱞᱟᱹᱭᱮᱜᱼᱟᱭ, ᱠᱟᱹᱨᱩ ᱢᱟᱹᱨᱩ ᱵᱟᱠᱷᱟᱡ ᱥᱩᱴᱤᱝ ᱵᱟᱝ ᱪᱟᱞᱟᱜ ᱠᱟᱱᱟ᱾ ᱭᱟ, ᱚᱱᱟ ᱢᱟ ᱟᱞᱟᱝ ᱵᱟᱠᱷᱟᱱ ᱢᱟ ᱟᱨ ᱚᱸᱰᱮ ᱚᱠᱚᱭ ᱟᱨᱴᱤᱥᱴ ᱢᱮᱱᱟᱭᱟ? ᱞᱟᱹᱭ ᱠᱮᱜᱼᱟᱭ᱾ ᱟᱞᱟᱝ ᱡᱟᱦᱟᱸ ᱛᱤᱱᱟᱹᱜ ᱯᱨᱚᱯᱷᱮᱥᱚᱱᱟᱞ ᱠᱚᱲᱟ ᱥᱮ᱾ ᱩᱱᱤ ᱡᱮ ᱦᱤᱨᱳᱭᱤᱱ, ᱩᱱᱤ ᱨᱟᱱᱤ ᱦᱤᱡᱩᱜ ᱛᱟᱦᱮᱸᱫ ᱫᱚᱭ᱾ ᱦᱚᱸ᱾ ᱩᱱᱤᱢ ᱞᱚᱵ ᱠᱮᱫᱮᱭᱟ? ᱦᱮᱸ? ᱩᱱᱤᱢ ᱞᱚᱵ ᱠᱮᱫᱮᱭᱟ? ᱞᱚᱵ ᱫᱚ ᱵᱟᱝᱟ, ᱩᱱᱤ ᱥᱟᱞᱟᱜ ᱞᱟᱝ ᱠᱚᱨᱟᱣ ᱵᱟᱲᱟᱭ ᱛᱟᱦᱮᱸᱫ ᱫᱚ᱾ ᱦᱚᱸ, ᱟᱫᱚ ᱪᱮᱫ ᱪᱤᱠᱟᱹᱭᱮᱱᱟ? ᱦᱮᱸ? ᱟᱫᱚ ᱪᱮᱫ ᱪᱤᱠᱟᱹᱭᱮᱱᱟ? ᱛᱟᱯᱚᱨᱮ ᱢᱟ ᱚᱱᱮ ᱱᱤᱭᱟᱹ ᱛᱟᱭᱚᱢ ᱢᱟ ᱟᱞᱟᱝ ᱢᱟ ᱵᱟᱞᱟᱝ ᱪᱟᱞᱟᱜ ᱠᱟᱱᱟ᱾ ᱦᱚᱸ᱾ ᱩᱱᱤ ᱯᱟᱞᱮ ᱟᱨ ᱚᱠᱚᱭ ᱥᱟᱞᱟᱜ ᱮ ᱠᱚᱨᱟᱣᱮᱫᱼᱟ? ᱛᱟᱨ ᱢᱟᱱᱮ ᱱᱩᱭ ᱯᱨᱚᱰᱭᱩᱥᱟᱨ ᱴᱷᱮᱱ ᱫᱚ ᱩᱱᱤ ᱦᱤᱨᱳᱭᱤᱱ ᱫᱚ ᱵᱟᱭ ᱦᱤᱡᱩᱜ ᱠᱟᱱᱟ? ᱦᱤᱡᱩᱜ ᱠᱟᱱᱟᱭ ᱥᱮ ᱵᱟᱝᱟ ᱪᱤᱠᱟᱹ ᱯᱷᱳᱱ ᱯᱚᱨᱮ ᱞᱟᱝ ᱵᱟᱲᱟᱭ ᱫᱟᱲᱮᱭᱟᱜᱼᱟ᱾ ᱤᱧ ᱢᱟ ᱟᱯᱱᱟᱨ ᱛᱮ ᱪᱤᱠᱟᱹᱛᱮᱢ ᱯᱷᱳᱱ ᱠᱟᱛᱮᱫ ᱠᱟᱹᱢᱤᱢ ᱠᱚᱭᱟ ᱢᱟᱥᱮ, ᱞᱟᱡᱟᱣ ᱜᱮ ᱵᱩᱡᱷᱟᱹᱜᱼᱟ᱾ ᱥᱟᱹᱨᱤ ᱥᱮ ᱵᱟᱝ? ᱮᱭᱟ, ᱞᱟᱡᱟᱣ ᱵᱩᱡᱷᱟᱹᱜᱼᱟ ᱫᱚ᱾ ᱚᱱᱟ ᱠᱷᱟᱹᱛᱤᱨ ᱟᱡ ᱮ ᱯᱷᱳᱱ ᱟᱞᱟᱝ ᱠᱷᱟᱱ ᱫᱚ ᱴᱷᱤᱠ᱾ ᱟᱫᱚ ᱟᱡ ᱡᱩᱫᱤ ᱵᱟᱭ ᱯᱷᱳᱱᱮᱜᱼᱟ, ᱦᱮᱸ᱾ ᱫᱩᱠ ᱥᱩᱠ ᱫᱚ ᱠᱟᱛᱷᱟ ᱵᱟᱲᱟᱭ ᱫᱚᱨᱠᱟᱨ ᱥᱮ ᱵᱟᱝᱟ? ᱟᱪᱪᱷᱟ, ᱚᱱᱟ ᱱᱚᱝᱠᱟ ᱜᱮᱞᱟᱝ ᱯᱷᱳᱱᱟᱭᱟ᱾ ᱟᱪᱪᱷᱟ, ᱢᱟᱥᱮ᱾ ᱯᱷᱳᱱ ᱵᱤᱰᱟᱹᱣ ᱟᱞᱟᱝ᱾ ᱱᱚᱝᱠᱟ ᱜᱮᱞᱟᱝ ᱯᱷᱳᱱᱟᱭᱟ᱾ ᱤᱭᱟᱹ, ᱟᱢᱟᱜ ᱛᱮᱜᱮ ᱯᱷᱳᱱ ᱢᱮ, ᱤᱧᱟᱹᱜ ᱵᱮᱞᱮᱱᱥ ᱪᱟᱵᱟ ᱟᱠᱟᱱᱟ᱾ ᱵᱮᱞᱮᱱᱥ ᱪᱟᱵᱟ ᱟᱠᱟᱱᱟ? ᱵᱮᱞᱮᱱᱥ ᱪᱟᱵᱟ ᱟᱠᱟᱱᱟ᱾ ᱤᱧ ᱢᱟ ᱱᱮᱴᱣᱟᱨᱠ ᱱᱚᱰᱮ ᱵᱟᱭ ᱧᱟᱢᱟ᱾ ᱱᱚᱣᱟ ᱤᱭᱟᱹ ᱱᱮᱴᱣᱟᱨᱠ ᱥᱮ ᱱᱚᱣᱟ ᱱᱚᱛᱮ ᱚᱲᱟᱜ ᱟᱞᱮ ᱵᱟᱣᱩᱱᱰᱟᱨᱤ ᱵᱷᱤᱛᱤᱨ ᱨᱮᱢ ᱛᱟᱦᱮᱱ ᱠᱷᱟᱱ ᱵᱟᱭ ᱧᱟᱢᱟ᱾ ᱮᱱᱮ ᱮᱱᱛᱮ ᱞᱟᱝ ᱪᱟᱞᱟᱣ ᱧᱚᱜᱚᱜᱼᱟ᱾ ᱟᱪᱪᱷᱟ, ᱴᱷᱤᱠ ᱜᱮᱭᱟ, ᱫᱮᱞᱟ ᱞᱟᱝ ᱪᱟᱞᱟᱜᱼᱟ ᱛᱚᱵᱮ᱾ ᱭᱟ, ᱱᱚᱰᱮ ᱦᱚᱸ ᱱᱮᱴᱣᱟᱨᱠ ᱜᱮ ᱵᱟᱭ ᱦᱤᱡᱩᱜ ᱠᱟᱱᱟ᱾ ᱢᱟᱱᱮ ᱪᱤᱱᱛᱟᱹᱢ ᱵᱩᱡᱷᱟᱹᱣᱟ, ᱢᱟᱱᱮ ᱡᱟᱦᱟᱸ ᱛᱤᱨᱮᱢ ᱪᱟᱦᱚ ᱩᱱᱨᱮ ᱵᱟᱢ ᱯᱷᱳᱱ ᱫᱟᱲᱮᱭᱟᱜᱼᱟ᱾ ᱭᱟ, ᱤᱧᱟᱹᱜ ᱢᱟ ᱵᱮᱞᱮᱱᱥ ᱪᱟᱵᱟ ᱟᱠᱟᱱᱟ, ᱤᱧ ᱢᱮᱱᱟ ᱟᱢᱟᱜ ᱛᱮᱜᱮ ᱱᱟᱦᱟᱜ ᱞᱟᱝ ᱯᱷᱳᱱᱟ᱾ ᱵᱮᱞᱮᱱᱥ ᱫᱚ ᱦᱮᱱᱟᱜᱼᱟ, ᱟᱫᱚ ᱩᱥᱩᱞ ᱧᱚᱜ ᱡᱟᱭᱜᱟ ᱫᱚᱨᱠᱟᱨ᱾ ᱤᱧᱤᱧ ᱵᱷᱟᱹᱵᱤ ᱠᱮᱜᱼᱟ ᱱᱚᱰᱮ ᱦᱮᱡ ᱜᱟᱱᱚᱜᱼᱟ᱾ ᱪᱮᱫ ᱧᱟᱢ ᱱᱚᱰᱮ ᱛᱟᱞᱟᱧ ᱴᱷᱮᱞᱟᱣ ᱫᱮᱡ ᱢᱮ᱾ ᱚᱠᱟᱨᱮ ᱢᱟᱥᱮ? ᱱᱚᱰᱮ ᱛᱟᱞᱟᱧ ᱴᱷᱮᱞᱟᱣ ᱫᱮᱡ ᱢᱮ᱾ ᱱᱚᱣᱟ ᱫᱟᱨᱮ ᱨᱮ? ᱫᱟᱨᱮ ᱨᱮ ᱫᱮᱡᱚᱜ ᱢᱮ, ᱢᱟ ᱱᱟᱦᱟᱜ ᱱᱮᱴᱣᱟᱨᱠ ᱵᱟᱭ ᱧᱟᱢᱟ᱾ ᱵᱟᱭ ᱧᱟᱢᱟ ᱥᱮ ᱪᱮᱫ? ᱪᱚᱞᱚ᱾ ᱟᱢ ᱧᱩᱨ ᱮᱢᱟᱱᱤᱧᱟ ᱪᱮᱛᱟ? ᱟᱞᱚᱢ ᱧᱩᱨᱤᱧᱟ, ᱦᱮᱸ? ᱦᱟᱯᱮ, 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 ᱦᱟᱯᱮ ᱱᱚᱰᱮ ᱟᱹᱪᱩᱧ ᱢᱮ᱾ ᱦᱟᱯᱮ, ᱚᱱᱠᱟ ᱫᱤᱯᱤᱞ ᱠᱟᱹᱧ ᱢᱮ, ᱦᱮᱸ? ᱦᱟᱯᱮ᱾ ᱵᱟᱢ ᱫᱮᱡ ᱮᱱᱟ ᱥᱮ ᱵᱟᱝ? ᱦᱟᱯᱮ᱾ ᱵᱟᱠᱷᱟᱱ ᱤᱧ ᱦᱤᱨᱤᱡ ᱢᱮᱭᱟ, ᱫᱮᱠᱷᱚᱧ ᱞᱟᱹᱭᱟᱢ ᱠᱟᱱᱟ᱾ ᱤᱧ ᱫᱤᱯᱤᱞ ᱢᱮᱭᱟ ᱥᱮ? ᱦᱟᱯᱮ, ᱚᱱᱠᱟ ᱛᱟᱦᱮᱸ ᱠᱚᱜ ᱛᱟᱞᱟᱝ ᱢᱮ᱾ ᱪᱚᱞᱚ, ᱪᱚᱞᱚ᱾ ᱳᱭ, ᱜᱟᱱ ᱟᱠᱟᱱᱟ, ᱜᱟᱱ ᱟᱠᱟᱱᱟ ᱛᱚ? ᱦᱳᱭ᱾ ᱞᱮ, ᱮᱭᱟᱢ ᱟᱴᱠᱟᱜ ᱠᱟᱱᱟ ᱥᱮ? ᱦᱤᱨᱤᱡᱚᱜ ᱟᱢ ᱡᱮ, ᱦᱤᱨᱤᱡᱚᱜ ᱟᱢ᱾ ᱦᱳᱭ, ᱦᱳᱭ, ᱚᱱᱟ ᱵᱟᱠᱷᱟᱡ ᱦᱟᱸᱜ ᱫᱚᱠᱟᱱ ᱚᱲᱟᱜ ᱠᱚ ᱠᱷᱟᱨᱟᱯ ᱩᱛᱟᱹᱨᱚᱜᱼᱟ᱾ ᱞᱮ, ᱞᱮ, ᱞᱮ᱾ ᱟᱢ ᱜᱮᱢ ᱠᱟᱛᱷᱟ ᱠᱚᱜ ᱥᱮ? ᱢᱟ, ᱢᱟ, ᱢᱟ᱾ ᱟᱢᱮᱢ ᱠᱟᱛᱷᱟᱜᱼᱟ ᱥᱮ ᱤᱧ? ᱱᱤᱛ ᱫᱚ ᱧᱟᱢ ᱠᱟᱜᱼᱟᱭ? ᱧᱟᱢ ᱟᱠᱟᱫ ᱥᱮ? ᱦᱳᱭ᱾ ᱵᱮᱥ ᱴᱷᱤᱠ ᱧᱮᱞ ᱢᱮ᱾ ᱦᱳᱭ, ᱧᱟᱢ ᱠᱟᱜᱼᱟᱭ᱾ ᱯᱩᱨᱟᱹ ᱠᱞᱤᱭᱟᱨ ᱟᱸᱡᱚᱢᱚᱜᱼᱟ ᱛᱚ? ᱦᱮᱸ᱾ ᱢᱟ, ᱢᱟ, ᱨᱚᱯᱚᱲ ᱠᱟᱱᱟᱢ ᱥᱮ ᱛᱟᱞᱟᱝ? ᱤᱧ ᱞᱟᱜᱟᱣᱮᱫᱼᱟ, ᱦᱮᱸ? ᱞᱟᱜᱟᱣ ᱢᱮ᱾ ᱞᱟᱜᱟᱣ ᱩᱛᱟᱹᱨᱟᱭ ᱢᱮ᱾ ᱯᱨᱚᱰᱭᱩᱥᱚᱨ ᱞᱟᱜᱟᱣ ᱩᱛᱟᱹᱨᱟᱭ ᱢᱮ, ᱡᱟᱦᱟᱸ ᱜᱚᱫ ᱟᱠᱟᱱ ᱜᱮ᱾ ᱨᱤᱝᱚᱜ ᱠᱟᱱᱟᱭ᱾ ᱨᱤᱝᱚᱜ ᱠᱟᱱᱟ? ᱦᱮᱸ᱾ ᱪᱮᱫ ᱞᱟᱝ ᱢᱮᱛᱟᱭᱟ ᱞᱟᱹᱭ ᱢᱮ? ᱤᱭᱟᱹ, ᱥᱩᱴᱤᱝ ᱠᱚᱢᱟ ᱪᱮᱱᱮᱞ ᱨᱮ ᱵᱷᱤᱰᱤᱭᱳ ᱠᱚ ᱵᱟᱝ ᱦᱤᱡᱩᱜ ᱠᱟᱱ, ᱚᱱᱟ ᱠᱟᱛᱷᱟ ᱢᱮᱛᱟᱭ ᱢᱮᱥᱮ᱾ ᱚᱱᱟ ᱠᱟᱛᱷᱟ᱾ ᱟᱞᱟᱝ ᱪᱟᱞᱟᱜ ᱫᱚ ᱡᱮ ᱟᱞᱚᱢ ᱢᱮᱱᱟ᱾ ᱟᱫᱚ? ᱟᱞᱟᱝ ᱢᱮᱱ ᱢᱮ, ᱚᱱᱟ ᱪᱮᱱᱮᱞ ᱠᱷᱚᱱ᱾ ᱜᱚᱝᱠᱮ, ᱡᱚᱦᱟᱨ ᱜᱮ᱾ ᱡᱚᱦᱟᱨ, ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱟᱹᱞᱤᱧ ᱜᱮ ᱵᱟᱱᱟ ᱦᱚᱲ ᱦᱮᱱᱟᱜ ᱞᱤᱧᱟ, ᱢᱟᱹᱨᱩ ᱦᱚᱸ ᱦᱮᱱᱟᱭ ᱜᱮᱭᱟ ᱱᱚᱰᱮ᱾ ᱦᱳᱭ, ᱦᱳᱭ, ᱦᱳᱭ᱾ ᱠᱟᱹᱨᱩ ᱦᱚᱸ, ᱠᱟᱹᱨᱩ ᱦᱚᱸ ᱢᱮᱱᱟᱭ ᱜᱮᱭᱟ, ᱠᱟᱹᱨᱩ ᱦᱚᱸ ᱢᱮᱱᱟᱭ ᱜᱮᱭᱟ᱾ ᱦᱳᱭ, ᱠᱟᱹᱨᱩ ᱦᱚᱸ ᱦᱮᱱᱟᱭ ᱜᱮᱭᱟ᱾ ᱦᱳᱭ, ᱤᱧ ᱜᱮ ᱦᱟᱸᱜ ᱠᱟᱹᱨᱩ᱾ ᱟᱫᱚ ᱜᱚᱢᱠᱮ, ᱵᱷᱤᱰᱤᱭᱳ ᱠᱚ ᱵᱟᱝ ᱦᱤᱡᱩᱜ ᱠᱟᱱ ᱫᱚ? ᱪᱮᱫ? ᱦᱮᱸ? ᱭᱟ, ᱥᱟᱵᱤᱧ ᱢᱮ, ᱧᱩᱨᱩᱜᱼᱟ᱾ ᱪᱤᱠᱟ? ᱭᱟ, ᱭᱟ, ᱛᱟᱦᱮᱱ ᱢᱮ, ᱛᱟᱦᱮᱱ ᱢᱮ᱾ ᱦᱟᱯᱮ᱾ ᱭᱟ, ᱜᱚᱲᱚᱧ ᱢᱮ, ᱦᱟᱯᱮ᱾ ᱦᱟᱯᱮ, ᱦᱟᱯᱮ, ᱱᱚᱣᱟ ᱥᱟᱵ ᱢᱮ᱾ ᱟᱹᱰᱤ ᱤᱢᱯᱚᱨᱴᱮᱱᱴ ᱠᱟᱛᱷᱟᱭ ᱞᱟᱹᱭ ᱠᱮᱫ᱾ ᱧᱩᱨ ᱠᱚᱜ ᱧᱩᱨ ᱠᱚᱜ᱾ ᱫᱩᱥᱨᱟᱹᱧ ᱨᱟᱠᱟᱵ ᱠᱟᱱ ᱜᱮ᱾ ᱫᱮᱥᱮ, ᱫᱮᱥᱮ᱾ ᱪᱮᱫ ᱚᱱᱠᱟ ᱤᱢᱯᱚᱨᱴᱮᱱᱴ ᱠᱟᱛᱷᱟ? ᱦᱟᱯᱮ᱾ ᱦᱚᱸ, ᱦᱚᱸ, ᱦᱟᱯᱮ᱾ ᱱᱚᱰᱮ ᱱᱮᱴᱣᱟᱨᱠ ᱵᱟᱭ ᱧᱟᱢᱮᱫᱼᱟ ᱥᱮ, ᱫᱟᱨᱮ ᱨᱮᱞᱤᱧ ᱜᱷᱚᱲᱟ ᱧᱚᱜ ᱟᱠᱟᱱᱟ᱾ ᱪᱮᱫ ᱪᱤᱠᱟᱹᱭᱮᱱᱟ? ᱩᱱᱤ ᱨᱟᱱᱤ ᱦᱤᱨᱳᱭᱤᱱ? ᱦᱚᱸ᱾ ᱮ ᱵᱟᱯᱨᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱞᱟᱹᱭ ᱢᱮ, ᱞᱟᱹᱭ ᱢᱮᱭᱟ᱾ ᱤᱧ ᱥᱟᱦᱟᱣ ᱫᱟᱲᱮᱭᱟᱜ ᱟᱢ ᱛᱚ? ᱦᱚᱸ, ᱵᱟᱝᱠᱷᱟᱱ ᱪᱮᱫ ᱪᱤᱠᱟᱹ ᱟᱠᱟᱱᱟ? ᱞᱟᱹᱭᱟᱢ, ᱨᱟᱱᱤ ᱦᱤᱨᱳᱭᱤᱱ ᱪᱮᱫ ᱪᱤᱠᱟᱹ ᱟᱠᱟᱱᱟ? ᱞᱟᱹᱭ ᱢᱮ᱾ ᱭᱟ, ᱢᱟᱹᱨᱩ, ᱪᱮᱫ ᱤᱧ ᱞᱟᱹᱭᱟ, ᱜᱚᱢᱠᱮ ᱛᱟᱹᱠᱤᱱ ᱠᱤᱱ ᱞᱟᱹᱭᱮᱜᱼᱟ, ᱩᱱᱤ ᱨᱟᱱᱤ ᱦᱤᱨᱳᱭᱤᱱᱮ ᱡᱟᱶᱟᱭᱮᱱᱟ᱾ ᱡᱟᱶᱟᱭᱮᱱᱟ ᱨᱟᱱᱤ ᱦᱤᱨᱳᱭᱤᱱ? ᱨᱟᱱᱤ ᱦᱤᱨᱳᱭᱤᱱ ᱫᱚᱭ ᱡᱟᱶᱟᱭᱮᱱᱟ᱾ ᱮ ᱢᱟᱹᱨᱩ, ᱭᱟ, ᱟᱞᱚᱢ ᱨᱟᱜᱟᱭᱟ ᱚᱱᱠᱟ, ᱵᱟᱠᱷᱟᱡ ᱩᱵ ᱨᱮ ᱨᱟᱪᱟᱜ ᱢᱮᱭᱟ᱾ ᱟᱹᱰᱤ ᱫᱩᱠᱤᱧ ᱵᱩᱡᱷᱟᱹᱣᱮᱫᱼᱟ᱾ ᱟᱫᱚ ᱪᱮᱫ ᱞᱟᱝ ᱪᱤᱠᱟᱹᱭᱟ ᱢᱟᱥᱮ? ᱥᱩᱴᱤᱝ ᱵᱚᱱᱫ, ᱚᱠᱟᱨᱮ ᱯᱩᱭᱥᱟᱹ ᱞᱟᱝ ᱧᱟᱢᱟ? ᱟᱯᱮ, ᱟᱯᱮ, ᱡᱟᱦᱟᱱᱟᱜ ᱜᱮ ᱵᱷᱚᱜᱚᱵᱟᱱ ᱟᱞᱟᱝ ᱡᱩᱫᱤ ᱚᱱᱮ ᱪᱮᱛᱟᱱ ᱨᱮ ᱡᱮ ᱦᱮᱱᱟᱭ ᱛᱟᱵᱚᱱ ᱫᱚ ᱪᱚᱴ ᱪᱟᱸᱫᱚ, ᱡᱩᱫᱤ ᱢᱤᱫᱴᱟᱝ ᱦᱤᱨᱳᱭᱤᱱᱮ ᱡᱟᱶᱟᱭᱮᱱᱟ, ᱛᱚᱵᱮ ᱟᱨ ᱢᱤᱫᱴᱟᱝ ᱵᱮᱵᱚᱥᱛᱷᱟ ᱟᱞᱟᱝ᱾ ᱢᱟᱱᱮ ᱰᱟᱺᱜᱩᱣᱟᱹ ᱠᱩᱲᱤ ᱦᱤᱨᱳᱭᱤᱱ ᱜᱮ ᱵᱮᱵᱚᱥᱛᱷᱟ ᱟᱞᱟᱝᱟᱭ ᱛᱚ? ᱵᱮᱵᱚᱥᱛᱷᱟ ᱟᱞᱟᱝᱟᱭ᱾ ᱟᱨ ᱵᱟᱝᱠᱷᱟᱱ ᱨᱳᱢᱟᱱᱴᱤᱠ ᱵᱟᱭ ᱵᱩᱡᱷᱟᱹᱣᱟ᱾ ᱵᱟᱭ ᱵᱩᱡᱷᱟᱹᱜᱼᱟ, ᱵᱟᱠᱷᱟᱡ ᱱᱚᱣᱟ ᱫᱷᱟᱹᱨᱛᱤ ᱯᱩᱨᱤ ᱨᱮ ᱵᱟᱠᱷᱟᱡ ᱢᱟᱹᱱᱢᱤ ᱠᱚ ᱜᱚᱡ ᱪᱟᱵᱟᱜᱼᱟ, ᱵᱩᱡᱷᱟᱹᱣ? ᱚᱱᱟ ᱢᱟ ᱠᱟᱛᱷᱟ ᱜᱮ᱾ ᱜᱚᱢᱠᱮ ᱪᱮᱫ ᱮ ᱞᱟᱹᱭᱮᱫᱼᱟ? ᱦᱮᱞᱳ, ᱦᱚᱸ, ᱞᱟᱹᱭ ᱵᱤᱱ᱾ ᱪᱮᱫ? ᱥᱟᱹᱨᱤ ᱵᱤᱱ ᱞᱟᱹᱭᱮᱫᱼᱟ? ᱥᱟᱹᱨᱤ? ᱵᱟᱝᱟ ᱜᱚᱢᱠᱮ, ᱵᱟᱹᱞᱤᱧ ᱯᱟᱹᱛᱭᱟᱹᱜ ᱠᱟᱱ ᱜᱮᱭᱟ᱾ ᱪᱮᱫ ᱮ ᱞᱟᱹᱭᱮᱫᱼᱟ? ᱧᱩᱨ ᱮᱢᱟᱱᱚᱜ ᱟᱹᱧ, ᱨᱮᱰᱤ ᱠᱚᱜ ᱢᱮ᱾ ᱵᱟᱝᱟ, ᱪᱮᱫ ᱮ ᱞᱟᱹᱭᱮᱫᱼᱟ ᱜᱚᱢᱠᱮ, ᱪᱮᱫ ᱮ ᱞᱟᱹᱭᱮᱫᱼᱟ? ᱨᱟᱹᱥᱠᱟᱹ ᱠᱟᱛᱷᱟ ᱪᱚᱝ, ᱧᱩᱨ ᱮᱢᱟᱱᱚᱜ ᱟᱹᱧ, ᱥᱟᱵᱤᱱ ᱢᱮ ᱦᱟᱸᱜ᱾ ᱴᱷᱤᱠ, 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 ᱵᱩᱡᱷᱟᱹᱣ᱾ ᱦᱚᱸ᱾ ᱥᱟᱹᱨᱤ? ᱮ ᱵᱟᱯᱨᱮ᱾ ᱪᱮᱫ ᱮ ᱞᱟᱹᱭᱟ? ᱞᱟᱹᱭ ᱢᱮᱭᱟ, ᱞᱟᱹᱭ ᱢᱮ᱾ ᱤᱭᱟᱹ, ᱵᱮᱵᱚᱥᱛᱟ ᱠᱟᱫᱮᱭᱟ, ᱢᱤᱫᱴᱟᱝ ᱮ ᱨᱚᱯᱚᱲ ᱠᱟᱛᱮ ᱨᱮᱰᱤ ᱠᱟᱫᱮᱭᱟᱭ ᱞᱟᱹᱭᱟ᱾ ᱢᱟᱱᱮ? ᱟᱯᱮᱭᱟ ᱟᱞᱚᱢ ᱜᱚᱦᱚᱲᱟ, ᱤᱧᱮᱢ ᱧᱩᱨᱤᱧᱟ᱾ ᱢᱟᱱᱮ ᱢᱤᱫᱴᱟᱝ ᱱᱟᱣᱟ ᱦᱤᱨᱳᱭᱤᱱ ᱮ ᱨᱮᱰᱤ ᱠᱟᱫᱮᱭᱟ᱾ ᱱᱟᱣᱟ ᱦᱤᱨᱳᱭᱤᱱ ᱨᱮᱰᱤ? ᱵᱟᱥ᱾ ᱮ, ᱪᱚᱞᱚ ᱞᱟᱝ ᱧᱮᱞ ᱟᱹᱜᱩᱭᱟ᱾ ᱦᱟᱯᱮ, ᱦᱟᱯᱮ, ᱦᱟᱯᱮ᱾ ᱦᱳᱭ, ᱦᱳᱭ, ᱜᱚᱝᱠᱮ, ᱢᱟᱥᱮ, ᱢᱟᱥᱮ ᱞᱟᱹᱭ ᱢᱮ᱾ ᱟᱞᱮ ᱦᱚᱲ ᱛᱮᱜᱮ? ᱚᱠᱟ, ᱱᱤᱛᱚᱜ? ᱮ ᱵᱟᱯ, ᱦᱟᱯᱮ᱾ ᱭᱟ, ᱪᱮᱫ ᱪᱤᱠᱟᱹᱭᱱᱟ? ᱞᱟᱹᱭ ᱧᱚᱜ ᱢᱮ᱾ ᱩᱛᱟᱹᱨ᱾ ᱤᱭᱟᱹ, ᱛᱮᱦᱮᱧ ᱜᱮ ᱨᱚᱯᱚᱲ ᱯᱷᱟᱭᱱᱟᱞ ᱠᱟᱛᱮ ᱮᱰᱵᱷᱟᱱᱥ ᱠᱚᱭ ᱮᱢ ᱠᱟᱣᱫᱮᱭᱟ, ᱦᱚᱸ᱾ ᱟᱵᱚ ᱦᱚᱲ ᱛᱮᱜᱮ ᱥᱮᱱᱚᱜ ᱠᱟᱱᱟ᱾ ᱢᱟᱱᱮ ᱱᱚᱛᱮ ᱦᱤᱡᱩᱜ ᱠᱟᱱᱟ, ᱟᱵᱚ ᱦᱚᱲ ᱛᱮᱜᱮ᱾ ᱟᱵᱚ ᱦᱚᱲ ᱛᱮ ᱪᱟᱞᱟᱜ ᱟᱭ, ᱚᱱᱠᱟ ᱛᱮ ᱚᱠᱟ ᱨᱮ? ᱮ, ᱪᱚᱞᱚ ᱦᱚᱨ ᱫᱷᱟᱨᱮ, ᱪᱚᱞᱚ, ᱪᱚᱞᱚ, ᱪᱚᱞᱚ᱾ ᱤᱭᱟᱹ, ᱨᱚᱯᱚᱲᱟᱭ ᱟᱹᱞᱤᱧ ᱥᱟᱞᱟᱜ᱾ ᱢᱟᱥᱮ, ᱢᱟᱥᱮ, ᱠᱟᱹᱴᱤᱡ ᱯᱷᱳᱱ ᱠᱟᱛᱮ ᱞᱟᱹᱭᱟᱭ ᱵᱤᱱ᱾ ᱟᱨ ᱱᱚᱝᱠᱟ, ᱱᱚᱝᱠᱟ ᱠᱟᱹᱨᱩ ᱟᱨ ᱢᱟᱹᱨᱩ ᱦᱟᱸᱜ ᱦᱚᱨ ᱨᱮ ᱦᱮᱱᱟᱜ ᱠᱤᱱᱟ᱾ ᱠᱟᱹᱴᱤᱡ ᱨᱚᱯᱚᱲ ᱛᱟᱨᱟ ᱞᱮᱠᱷᱟᱱ ᱟᱹᱞᱤᱧ ᱥᱟᱞᱟᱜ ᱜᱮ ᱦᱟᱸᱜ ᱥᱩᱴᱤᱝ ᱟᱭ ᱛᱟᱭᱚᱢ ᱵᱤᱫᱟᱹᱞ᱾ ᱦᱳᱭ, ᱦᱳᱭ, ᱦᱳᱭ᱾ ᱠᱟᱹᱴᱤᱡ ᱟᱞᱮ ᱵᱷᱤᱛᱤᱨ ᱨᱮ ᱯᱚᱨᱤᱪᱚᱭ ᱫᱚᱨᱠᱟᱨ ᱟᱨ᱾ ᱱᱤᱦᱟᱹᱛᱤ, ᱱᱤᱦᱟᱹᱛᱤ ᱥᱟᱨ᱾ ᱩᱯᱨᱩᱢ ᱵᱟᱝᱠᱷᱟᱱ ᱫᱚ ᱪᱤᱠᱟᱹ ᱦᱟᱸᱜ ᱮ ᱥᱩᱴᱤᱝ? ᱴᱷᱤᱠ ᱜᱮᱭᱟ, ᱱᱤᱛ ᱜᱮ, ᱱᱚᱜᱼᱚᱭ ᱱᱤᱛ ᱜᱮᱞᱤᱧ ᱪᱟᱞᱟᱣ ᱩᱛᱟᱹᱨᱚᱜ ᱠᱟᱱᱟ᱾ ᱭᱟ, ᱟᱬᱜᱚᱱ ᱢᱮ ᱞᱟᱹᱜᱤᱫ ᱫᱮᱞᱟ᱾ ᱱᱚᱣᱟ ᱢᱳᱵᱟᱭᱤᱞ ᱥᱟᱵ ᱢᱮ᱾ ᱤᱧᱟᱹᱜ ᱟᱬᱜᱚᱱ ᱠᱟᱱᱟ ᱥᱮ ᱵᱟᱝ? ᱭᱟ, ᱢᱟ, ᱚᱠᱟ ᱞᱮᱠᱟᱢ ᱥᱟᱵ ᱠᱤᱫᱤᱧᱟ? ᱪᱚᱞᱚ, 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 ᱪᱚᱞᱚ᱾ ᱢᱮᱰᱟᱢ, ᱡᱚᱦᱟᱨ ᱜᱮ᱾ ᱵᱟᱝᱟ, ᱵᱟᱝᱟ᱾ ᱦᱮᱸ? ᱡᱚᱦᱟᱨ ᱜᱮ, ᱡᱚᱦᱟᱨ ᱜᱮ᱾ ᱪᱮᱫ ᱟᱢ ᱫᱚᱢ ᱞᱟᱹᱭ ᱠᱮᱜᱼᱟ? ᱤᱧ ᱫᱚ ᱯᱟᱦᱟᱨ ᱜᱤᱧ ᱢᱮᱱ ᱠᱮᱜᱼᱟ᱾ ᱯᱟᱦᱟᱨ ᱫᱚ ᱵᱟᱝᱟ, ᱡᱚᱦᱟᱨ ᱟᱭᱟᱢ ᱥᱮ? ᱦᱟᱯᱮ᱾ ᱯᱟᱦᱟᱨ᱾ ᱫᱩᱦᱲᱟᱹ ᱞᱟᱹᱜᱤᱫ᱾ ᱢᱮᱰᱟᱢ, ᱡᱚᱦᱟᱨ ᱜᱮ᱾ ᱦᱳᱭ, ᱡᱚᱦᱟᱨ ᱜᱮ᱾ ᱟᱹᱵᱤᱱ ᱡᱚᱦᱟᱨᱟᱹᱧ ᱠᱟᱱᱟ ᱵᱤᱱ ᱥᱮ ᱪᱮᱫ ᱵᱤᱱ ᱪᱤᱠᱟᱹᱭᱮᱜᱼᱟ? ᱡᱚᱦᱟᱨ ᱜᱮ, ᱱᱚᱜᱼᱚᱭ ᱢᱮᱰᱟᱢ, ᱡᱚᱦᱟᱨ ᱜᱮ᱾ ᱮᱴᱟᱜᱟᱜ ᱠᱚᱫᱚ ᱡᱟᱦᱟᱱᱟᱜ ᱠᱚᱫᱚ ᱵᱟᱝ᱾ ᱤᱭᱟᱹ, ᱟᱹᱞᱤᱧ ᱵᱮᱯᱟᱨ ᱴᱟ ᱵᱤᱱ ᱵᱩᱡᱷᱟᱹᱣ ᱠᱮᱜᱼᱟ ᱥᱮ ᱵᱟᱝ, ᱟᱹᱞᱤᱧ ᱚᱠᱚᱭ ᱠᱟᱱᱟᱞᱤᱧ? ᱚᱱᱠᱟ ᱢᱟ ᱵᱟᱹᱧ ᱴᱷᱤᱠᱟᱹᱭᱮᱫ ᱵᱤᱱᱟ᱾ ᱩᱱᱤ ᱜᱚᱝᱠᱮ ᱯᱷᱳᱱᱟᱫ ᱵᱤᱱ ᱛᱟᱦᱮᱸᱜᱼᱟᱭ ᱥᱮ ᱵᱟᱝ? ᱦᱮᱸ, ᱦᱮᱸ᱾ ᱦᱳᱭ, ᱦᱳᱭ᱾ ᱪᱮᱫ ᱮ ᱞᱟᱹᱭ ᱛᱟᱦᱮᱸᱜᱼᱟ? ᱵᱟᱨ ᱦᱚᱲ ᱠᱟᱛᱷᱟᱭ ᱞᱟᱹᱭ ᱛᱟᱦᱮᱸᱜᱼᱟ᱾ ᱵᱟᱨ ᱦᱚᱲ ᱠᱟᱛᱷᱟᱭ ᱞᱟᱹᱭ ᱛᱟᱦᱮᱸᱫ, ᱦᱮᱸ᱾ ᱪᱮᱫ ᱧᱩᱛᱩᱢ? ᱦᱳᱭ, ᱟᱹᱞᱤᱧ ᱫᱚ ᱢᱟᱱᱮ ᱩᱱᱠᱤᱱ, ᱱᱩᱭ ᱫᱚ ᱢᱟᱱᱮ ᱤᱧ ᱛᱮᱧᱟᱝ ᱛᱮᱫ, ᱜᱚᱲᱚᱢ ᱛᱮᱫ, ᱦᱟᱛᱚᱢ ᱛᱮᱫ, ᱦᱚᱯᱚᱱ ᱛᱮᱫ, ᱦᱚᱯᱚᱱ ᱛᱮᱫ ᱠᱟᱱᱟ, ᱢᱟᱱᱮ ᱱᱤᱛᱚᱜ ᱠᱟᱹᱨᱩ ᱢᱟᱹᱨᱩ ᱛᱚ? ᱟᱪᱪᱷᱟ᱾ ᱚᱱᱟ ᱠᱟᱛᱷᱟ ᱜᱮ᱾ ᱟᱢ ᱡᱩᱫᱤ ᱚᱱᱠᱟ ᱜᱚᱲᱚᱢ ᱛᱮᱫ, ᱦᱟᱛᱚᱢ ᱛᱮᱫ ᱮᱢ ᱞᱟᱹᱭᱟ, ᱡᱟᱦᱟᱸᱭ ᱦᱚᱲ ᱫᱚ ᱥᱮᱱᱥᱮᱞᱮᱥ ᱩᱛᱟᱹᱨᱚᱜᱼᱟ, ᱫᱟᱜ ᱮ ᱠᱚᱠᱚᱭᱟ᱾ ᱟᱫᱚ ᱵᱟᱝᱟ, ᱠᱟᱛᱷᱟᱴᱟ ᱢᱟᱱᱮ ᱵᱮᱥ ᱧᱚᱜ ᱵᱟᱹᱧ ᱵᱩᱡᱷᱟᱹᱣᱟᱭ ᱠᱷᱟᱱ ᱫᱚ ᱱᱟᱦᱟᱜ᱾ ᱵᱩᱡᱷᱟᱹᱣ ᱠᱮᱜᱼᱟ, ᱦᱮᱸ᱾ ᱵᱩᱡᱷᱟᱹᱣ ᱠᱮᱜᱼᱟ᱾ ᱯᱚᱭᱮᱱᱴ ᱠᱟᱛᱷᱟ ᱵᱚᱱ ᱨᱚᱯᱚᱲᱟ᱾ ᱯᱚᱭᱮᱱᱴ ᱠᱟᱛᱷᱟ ᱵᱚᱱ ᱨᱚᱯᱚᱲᱟ᱾ ᱢᱟ, ᱞᱟᱹᱭ ᱵᱤᱱ, ᱞᱟᱹᱭ ᱵᱤᱱ᱾ ᱯᱚᱭᱮᱱᱴ ᱠᱟᱛᱷᱟ, ᱦᱮᱸ? ᱦᱳᱭ, ᱦᱳᱭ᱾ ᱢᱟᱱᱮ ᱯᱚᱭᱮᱱᱴ ᱠᱟᱛᱷᱟ ᱫᱚ ᱪᱮᱫ ᱦᱚᱸ ᱵᱟᱝᱟ, ᱢᱟᱱᱮ ᱠᱟᱛᱷᱟ ᱦᱩᱭᱩᱜ ᱠᱟᱱᱟ, ᱦᱮᱸ᱾ ᱯᱨᱚᱰᱭᱩᱥᱚᱨ ᱜᱚᱢᱠᱮ ᱡᱟᱦᱟᱸ ᱠᱤᱱ ᱞᱟᱹᱭ ᱠᱮᱜᱼᱟ, ᱦᱳᱭ᱾ ᱦᱚᱸ᱾ ᱱᱤᱛᱚᱜ ᱢᱟ ᱨᱟᱱᱤ ᱢᱮᱰᱟᱢ ᱢᱟ ᱵᱟᱹᱪᱩᱜ ᱮᱭᱟ᱾ ᱦᱳᱭ᱾ ᱟᱫᱚ ᱱᱟᱣᱟ ᱞᱮᱠᱟᱛᱮ ᱪᱮᱫ ᱞᱮᱠᱟ ᱠᱤᱱ ᱞᱟᱹᱭ ᱠᱮᱜᱼᱟ? ᱦᱳᱭ, ᱢᱟᱱᱮ ᱱᱟᱣᱟ ᱦᱤᱨᱳᱭᱤᱱ ᱢᱤᱫᱴᱟᱝ ᱦᱟᱸᱜ ᱞᱤᱧ ᱧᱟᱢ ᱠᱟᱫᱮᱭᱟ, ᱩᱱᱤ ᱥᱟᱞᱟᱜ ᱜᱮ ᱟᱹᱵᱤᱱ ᱠᱟᱹᱴᱤᱡ ᱵᱤᱱ ᱩᱯᱨᱩᱢ ᱧᱚᱜ ᱠᱷᱟᱱ ᱫᱚ ᱥᱩᱴᱤᱝ ᱵᱤᱫᱟᱹᱞ ᱨᱮ ᱮᱴᱠᱮᱴᱚᱬᱮ ᱵᱟᱝ ᱦᱩᱭᱩᱜᱼᱟ᱾ ᱟᱫᱚ᱾ ᱤᱱᱟᱹ ᱠᱟᱛᱷᱟ ᱜᱮ᱾ ᱮᱴᱟᱜᱟᱜ ᱠᱚᱫᱚ ᱪᱮᱫ ᱦᱚᱸ ᱵᱟᱝ᱾ ᱮᱴᱟᱜᱟᱜ ᱠᱟᱛᱷᱟ ᱫᱚ ᱵᱟᱝᱟ᱾ ᱟᱫᱚ ᱚᱱᱟᱜᱮ ᱟᱹᱞᱤᱧ ᱦᱟᱸᱜ ᱟᱫᱚ ᱩᱯᱨᱩᱢ ᱠᱚᱜᱮ ᱵᱚᱱ ᱪᱟᱞ ᱧᱚᱜᱚᱜᱼᱟ, ᱥᱮ ᱪᱮᱫ ᱵᱤᱱ ᱞᱟᱹᱭᱟ? ᱢᱟᱱᱮ ᱪᱟᱞᱚᱜ ᱟᱵᱚ, ᱪᱟᱯᱟᱞᱚᱜ ᱟᱵᱚ, ᱦᱟᱛᱟᱣ ᱟᱵᱚ, ᱦᱳᱭ, ᱦᱳᱭ᱾ ᱟᱫᱚ ᱤᱱᱟᱹᱜᱮ, ᱡᱟᱦᱟᱱᱟᱜ ᱠᱚᱫᱚ ᱵᱟᱝᱟ᱾ ᱦᱳᱭ, ᱚᱱᱟ ᱠᱚ ᱥᱮ ᱪᱮᱫ ᱠᱚᱵᱤᱱ ᱪᱤᱠᱟᱹᱭᱟ, ᱢᱟ ᱞᱚᱜᱚᱱ᱾ ᱦᱳᱭ, ᱚᱱᱟ ᱠᱟᱛᱷᱟ ᱠᱚᱜᱮ, ᱢᱟᱱᱮ ᱠᱟᱛᱷᱟ ᱫᱚ ᱦᱩᱭᱩᱜ ᱠᱟᱱᱟ ᱥᱩᱴᱤᱝ, ᱱᱚᱜᱼᱚᱭ ᱡᱮ ᱦᱟᱸᱜ ᱵᱚᱱ ᱥᱩᱴᱤᱝ ᱫᱚ, ᱦᱳᱭ, ᱦᱳᱭ᱾ ᱢᱟᱱᱮ ᱟᱹᱞᱤᱧ ᱡᱟᱦᱟᱸ ᱛᱤᱱᱟᱹᱜ ᱞᱤᱧ ᱥᱩᱴᱤᱝ ᱠᱟᱜᱼᱟ, ᱚᱱᱟ ᱦᱟᱸᱜ ᱠᱟᱹᱴᱤᱡ ᱞᱤᱧ ᱞᱟᱹᱭᱟ ᱵᱤᱱᱟ᱾ ᱤᱱᱟᱹ ᱛᱟᱭᱚᱢ ᱦᱟᱸᱜ ᱟᱹᱵᱤᱱ ᱛᱤᱱᱟᱹᱜ ᱦᱟᱸᱜ ᱵᱤᱱ ᱥᱩᱴᱤᱝ ᱠᱟᱜᱼᱟ, ᱚᱱᱟ ᱵᱤᱱ ᱞᱟᱹᱭ ᱧᱚᱜᱟ᱾ ᱟᱹᱞᱤᱧ ᱫᱚ ᱱᱤᱛᱚᱜ ᱫᱷᱟᱹᱵᱤᱡ ᱛᱮ ᱢᱚᱴᱟᱢᱩᱴᱤ ᱱᱟᱱᱦᱟ ᱱᱟᱱᱦᱤ᱾ ᱤᱧ ᱢᱟ ᱵᱟᱨᱭᱟ ᱜᱟᱱ ᱜᱮ, ᱟᱢ? ᱤᱧ ᱥᱟᱰᱮ ᱵᱟᱨᱭᱟ ᱜᱟᱱ ᱯᱟᱞᱮᱧ ᱠᱚᱨᱟᱣ ᱠᱮᱫ ᱛᱟᱞᱟᱝᱟ᱾ ᱥᱟᱰᱮ ᱵᱟᱨᱭᱟ ᱫᱚ ᱚᱠᱟ ᱞᱮᱠᱟ? ᱥᱟᱰᱮ ᱵᱟᱨᱭᱟ ᱫᱚ ᱢᱟᱱᱮ ᱟᱢ ᱠᱷᱚᱱ ᱠᱟᱹᱴᱤᱡ ᱰᱷᱮᱨ ᱫᱷᱟᱨᱟ᱾ ᱛᱟ ᱢᱟᱱᱮ, ᱦᱮᱸ᱾ ᱵᱟᱢ ᱵᱩᱡᱷᱟᱹᱣ ᱞᱮᱜᱼᱟ? ᱦᱮᱸ᱾ ᱟᱪᱪᱷᱟ ᱢᱮᱰᱟᱢ, ᱟᱹᱵᱤᱱ ᱵᱤᱱ ᱵᱩᱡᱷᱟᱹᱣ ᱞᱮᱜᱼᱟ? ᱵᱟᱝᱟ, ᱵᱟᱝᱟ, ᱵᱟᱝᱟ᱾ ᱥᱟᱰᱮ ᱵᱟᱨᱭᱟ ᱢᱟᱱᱮ ᱵᱟᱨᱭᱟ ᱫᱚ ᱮᱠᱫᱚᱢ ᱥᱟᱯᱷᱟ ᱥᱟᱹᱯᱷᱤ, ᱨᱟᱯᱷᱟ ᱥᱟᱯᱷᱟ, ᱠᱞᱤᱭᱟᱨ, ᱟᱪᱪᱷᱟ, ᱠᱚᱢᱯᱞᱤᱴ᱾ ᱟᱨ ᱢᱤᱫᱴᱟᱝ ᱫᱚ? ᱟᱨ ᱡᱚ ᱟᱫᱷᱟ, ᱦᱮᱸ᱾ ᱚᱱᱟ ᱫᱚ ᱯᱚᱨᱢᱚ ᱜᱮ ᱦᱮᱡ ᱟᱠᱟᱱᱟ᱾ ᱯᱚᱨᱢᱚ ᱯᱚᱨᱢᱚ ᱜᱮ ᱦᱮᱡ ᱟᱠᱟᱱᱟ᱾ ᱯᱚᱨᱢᱚ ᱠᱷᱟᱱ᱾ ᱟᱪᱪᱷᱟ, ᱟᱹᱵᱤᱱᱟᱜ ᱢᱮᱰᱟᱢ ᱢᱟᱥᱮ᱾ ᱟᱹᱞᱤᱧ? ᱦᱮᱸ᱾ ᱟᱹᱞᱤᱧ ᱫᱚ ᱫᱚᱢᱮ ᱰᱷᱮᱨ ᱞᱤᱧ ᱠᱚᱨᱟᱣ ᱠᱟᱜᱼᱟ᱾ ᱦᱮᱸ? ᱫᱚᱢᱮ ᱰᱷᱮᱨ? ᱢᱟᱱᱮ ᱟᱹᱰᱤ ᱜᱟᱱ? ᱟᱹᱰᱤ ᱜᱟᱱ᱾ ᱠᱷᱩᱵ ᱥᱚᱠᱛᱚ᱾ ᱢᱳᱵᱟᱭᱤᱞ ᱮᱢ ᱫᱚᱦᱚ ᱠᱟᱜᱼᱟ᱾ ᱤᱭᱟᱹ, ᱢᱮᱰᱟᱢ, ᱢᱟᱥᱮ ᱠᱟᱹᱴᱤᱡ ᱢᱟᱥᱮ, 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 ᱪᱮᱫ, ᱪᱮᱫ ᱪᱮᱱᱮᱞ, ᱚᱠᱟ ᱵᱷᱤᱰᱤᱭᱳ ᱠᱚ ᱢᱟᱥᱮ ᱞᱟᱹᱭ ᱵᱤᱱ, ᱪᱮᱱᱮᱞ ᱠᱚ? ᱠᱟᱛᱷᱟ ᱫᱚ ᱱᱚᱝᱠᱟ ᱠᱟᱱᱟ᱾ ᱦᱮᱸ᱾ ᱦᱮᱸ᱾ ᱢᱤᱫᱴᱤᱡ ᱦᱚᱸ ᱵᱟᱭ ᱨᱤᱞᱤᱡᱽ ᱠᱟᱱᱟ᱾ ᱚ, ᱛᱚᱵᱮ ᱱᱮ, ᱢᱟᱱᱮ ᱨᱤᱞᱤᱡᱽ ᱫᱚ ᱟᱹᱣᱨᱤ ᱨᱤᱞᱤᱡᱚᱜᱼᱟ? ᱚᱦᱚᱸ᱾ ᱟᱹᱰᱤ ᱜᱟᱱᱤᱧ ᱠᱚᱨᱟᱣ ᱠᱟᱜᱼᱟ, ᱮᱠᱷᱚᱱ ᱟᱹᱣᱨᱤ ᱨᱤᱞᱤᱡᱽ᱾ ᱚᱦᱚ, ᱤᱧᱤᱧ ᱵᱷᱟᱹᱵᱤ ᱠᱮᱜᱼᱟ ᱨᱤᱞᱤᱡᱽ ᱪᱟᱵᱟ ᱟᱠᱟᱱᱟ, ᱧᱮᱞ ᱫᱟ᱾ ᱢᱟᱱᱮ ᱧᱮᱞ ᱟᱵᱚ ᱫᱤᱥᱚᱢ ᱦᱚᱲ ᱫᱚ ᱟᱹᱣᱨᱤ ᱠᱚ ᱧᱟᱢᱟ᱾ ᱟᱹᱣᱨᱤ ᱠᱚ ᱧᱟᱢᱟ᱾ ᱟᱹᱣᱨᱤ, ᱟᱹᱣᱨᱤ ᱠᱚ ᱧᱟᱢᱟ᱾ ᱚᱦᱚ᱾ ᱢᱟᱱᱮ ᱟᱵᱚ ᱧᱮᱞ ᱵᱤᱱ, ᱚᱱᱟ ᱮᱴᱟᱜ ᱪᱮᱱᱮᱞ ᱠᱟᱛᱷᱟ ᱢᱟ ᱵᱟᱹᱞᱤᱧ ᱞᱟᱹᱭ ᱫᱟᱲᱮᱭᱟᱜᱼᱟ᱾ ᱡᱟᱦᱟᱸ ᱪᱮᱱᱮᱞ ᱨᱮ ᱟᱞᱟᱝ ᱰᱮᱞᱤ, ᱦᱳᱭ᱾ ᱢᱟᱱᱮ ᱰᱟᱞᱤ ᱞᱟᱝ ᱠᱚᱨᱟᱣᱮᱜᱼᱟ, ᱦᱳᱭ᱾ ᱚᱱᱟ ᱪᱮᱱᱮᱞ ᱫᱚ ᱚᱱᱠᱟ ᱮᱲᱮ ᱮᱯᱲᱮ ᱠᱟᱛᱷᱟ ᱠᱚᱫᱚ ᱵᱟᱝ᱾ ᱥᱩᱴᱤᱝ ᱠᱮᱜᱼᱟᱢ ᱢᱟᱱᱮ ᱚᱱᱟ ᱫᱚ ᱨᱤᱞᱤᱡᱟᱭ ᱢᱟᱱᱮ ᱨᱤᱞᱤᱡᱽ, ᱨᱤᱞᱤᱡᱽ᱾ ᱚᱠᱟ ᱦᱤᱞᱳᱜ ᱥᱩᱴᱤᱝ ᱚᱱᱟ ᱢᱟᱲᱟᱝ ᱦᱤᱞᱳᱜ ᱦᱚᱸᱭ ᱨᱤᱞᱤᱡᱽ ᱫᱟᱲᱮᱭᱟᱜᱼᱟ᱾ ᱠᱚᱱᱯᱷᱟᱨᱢ, ᱵᱩᱡᱷᱟᱹᱣ ᱥᱮ ᱢᱮᱰᱟᱢ? ᱱᱚᱝᱠᱟ ᱦᱚᱸ ᱦᱩᱭ ᱟᱠᱟᱱᱟ, ᱦᱳᱭ᱾ ᱟᱞᱮ ᱢᱤᱢᱤᱫᱴᱟᱝ ᱵᱷᱤᱰᱤᱭᱳ ᱵᱟᱞᱮ ᱥᱩᱴᱤᱝ ᱠᱟᱜᱼᱟ᱾ ᱦᱚᱸ᱾ ᱠᱤᱱᱛᱩ ᱨᱤᱞᱤᱡᱽ ᱟᱠᱟᱱᱟ᱾ ᱢᱮᱱᱠᱷᱟᱱ ᱨᱤᱞᱤᱡᱽ ᱟᱠᱟᱱᱟ᱾ ᱱᱚᱣᱟ ᱪᱮᱱᱮᱞ ᱱᱩᱱᱟᱹᱜ ᱜᱮᱨᱮᱱᱴᱤ᱾ ᱱᱩᱱᱟᱹᱜ ᱜᱮᱨᱮᱱᱴᱤ, ᱤᱭᱩᱴᱤᱭᱩᱵ ᱨᱮᱞᱮ ᱧᱮᱞᱟ, ᱭᱟ, ᱱᱚᱣᱟ ᱫᱚ ᱛᱤᱥ ᱵᱚᱱ ᱥᱩᱴᱤᱝ ᱠᱮᱜᱼᱟ? ᱥᱩᱴᱤᱝ ᱠᱮᱜᱼᱟ᱾ ᱢᱮᱱᱠᱷᱟᱱ ᱵᱟᱞᱮ ᱥᱩᱴᱤᱝ ᱠᱟᱜᱼᱟ, ᱨᱤᱞᱤᱡᱽ ᱠᱚᱜᱼᱟ᱾ ᱨᱤᱞᱤᱡᱽ ᱠᱚᱜᱼᱟ᱾ ᱵᱟᱯ ᱨᱮ, ᱟᱹᱵᱤᱱᱟᱜ ᱵᱚᱦᱚᱜ ᱴᱷᱤᱠ ᱜᱮᱭᱟ ᱛᱚ? ᱦᱮᱸ? ᱦᱮᱸ, ᱵᱚᱦᱚᱜ ᱢᱟ ᱴᱷᱤᱠ ᱜᱮᱭᱟ᱾ ᱴᱷᱤᱠ ᱜᱮᱭᱟ᱾ ᱵᱟᱝ ᱨᱤᱞᱤᱡᱽ ᱟᱠᱟᱱᱟ, ᱢᱟᱱᱮ ᱵᱟᱯᱮ ᱥᱮᱴᱤᱝ ᱟᱠᱟᱫᱼᱟ, ᱨᱤᱞᱤᱡᱽ ᱟᱠᱟᱱᱟ ᱟᱨ ᱤᱭᱩᱴᱩᱵᱽ ᱦᱚᱲ ᱠᱚᱠᱚ ᱧᱮᱞ ᱠᱮᱫ ᱜᱮᱭᱟ ᱠᱚ᱾ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ ᱚᱠᱟ ᱞᱮᱠᱟ, ᱢᱮᱱᱠᱷᱟᱱ ᱵᱤᱱ ᱥᱩᱴᱤᱝ ᱛᱮ ᱨᱤᱞᱤᱡᱽ ᱟᱠᱟᱱᱟ᱾ ᱨᱤᱞᱤᱡᱽ ᱟᱠᱟᱱᱟ᱾ ᱵᱟᱯ ᱨᱮ᱾ ᱚᱞ ᱠᱟᱛᱮ ᱞᱤᱧ ᱮᱢᱟ ᱠᱳᱨᱴ ᱯᱮᱯᱟᱨ ᱨᱮ᱾ ᱠᱳᱨᱴ ᱯᱮᱯᱟᱨ ᱨᱮᱞᱤᱧ ᱚᱞ ᱫᱟᱲᱮᱭᱟᱜᱼᱟ ᱞᱤᱧ᱾ ᱚᱞ ᱫᱟᱲᱮᱭᱟᱜᱼᱟ ᱞᱤᱧ᱾ ᱡᱩᱫᱤ ᱵᱤᱱ ᱥᱩᱴᱤᱝ ᱛᱮ ᱛᱟᱯᱮ ᱨᱤᱞᱤᱡᱽ ᱟᱠᱟᱱᱟ, ᱛᱚᱵᱮ ᱢᱟᱥᱮ ᱢᱟᱥᱮ ᱫᱮᱠᱷᱟᱣᱟᱹᱧ ᱵᱤᱱ ᱢᱟ᱾ ᱢᱟᱱᱮ ᱚᱱᱟ ᱱᱚᱰᱮ ᱫᱚ ᱵᱟᱝᱟ, ᱱᱚᱰᱮ ᱫᱚ ᱵᱟᱝ ᱧᱮᱞᱚᱜᱚᱜᱼᱟ᱾ ᱟᱫᱚ? ᱢᱟᱱᱮ ᱚᱱᱟ ᱫᱚ ᱠᱤᱪᱷᱤ ᱜᱟᱱ ᱦᱚᱲ, ᱠᱤᱪᱷᱤ ᱜᱟᱱ ᱦᱚᱲ ᱜᱟᱰᱟ ᱫᱷᱟᱨᱮ ᱫᱩᱲᱩᱵ ᱛᱩᱞᱩᱡ ᱦᱚᱸᱠᱚ ᱧᱮᱞ ᱟᱠᱟᱫᱼᱟ᱾ ᱟᱨ ᱠᱤᱪᱷᱤ ᱜᱟᱱ ᱦᱚᱲ ᱫᱚ ᱜᱤᱛᱤᱡ ᱛᱩᱞᱩᱡ ᱦᱚᱸᱠᱚ ᱧᱮᱞ ᱠᱟᱜᱼᱟ ᱟᱨ ᱫᱟᱠᱟ ᱡᱚᱢ ᱛᱩᱞᱩᱡ ᱦᱚᱸᱠᱚ ᱧᱮᱞ ᱠᱟᱜᱼᱟ᱾ ᱚᱱᱟ ᱫᱚ ᱚᱠᱟ ᱞᱮᱠᱟ ᱠᱚ ᱧᱮᱞ ᱠᱮᱜᱼᱟ? ᱚᱱᱟ ᱫᱚ ᱢᱳᱵᱟᱭᱤᱞ ᱨᱮ᱾ ᱢᱳᱵᱟᱭᱤᱞ ᱨᱮ, ᱟᱠᱚᱣᱟᱜ ᱢᱳᱵᱟᱭᱤᱞ ᱨᱮ᱾ ᱟᱠᱚᱣᱟᱜ ᱢᱳᱵᱟᱭᱤᱞ ᱨᱮ ᱠᱚ ᱧᱮᱞ ᱠᱟᱜᱼᱟ᱾ ᱯᱩᱨᱟᱹ ᱵᱤᱱ ᱞᱟᱹᱭᱟ ᱥᱮ ᱵᱟᱠᱷᱟᱱ ᱫᱚ ᱪᱮᱫ ᱠᱚᱧ ᱵᱩᱡᱷᱟᱹᱣᱮᱫᱼᱟ? ᱦᱳᱭ᱾ ᱟᱫᱚ ᱪᱮᱫ ᱞᱤᱧ ᱢᱮᱱᱟ, ᱡᱟᱦᱟᱸ ᱦᱩᱭᱩᱜᱟᱜ ᱢᱟ ᱦᱩᱭᱮᱱᱟ᱾ ᱟᱫᱚ ᱫᱩᱥᱨᱟᱹ ᱫᱚ ᱱᱮᱰᱟ ᱜᱚᱴᱟ ᱠᱟᱛᱮ ᱵᱚᱱ ᱧᱟᱯᱟᱢᱟ ᱟᱫᱚ᱾ ᱧᱟᱯᱟᱢᱟ ᱵᱚᱱ ᱥᱮ ᱵᱟᱝ? ᱧᱟᱯᱟᱢᱟ ᱵᱚᱱ᱾ ᱦᱳᱭ᱾ ᱱᱚᱣᱟ ᱫᱚ ᱟᱨ ᱚᱠᱟ ᱞᱮᱠᱟᱱ ᱠᱟᱛᱷᱟ? ᱢᱟᱱᱮ ᱥᱩᱴᱤᱝ ᱨᱮ, ᱥᱩᱴᱤᱝ ᱨᱮ ᱠᱮᱢᱮᱨᱟ ᱥᱟᱢᱱᱟ ᱨᱮᱵᱚᱱ ᱧᱟᱯᱟᱢᱟ᱾ ᱟᱹᱵᱤᱱ ᱢᱟ ᱠᱟᱛᱷᱟ ᱞᱮᱠᱟ ᱵᱤᱱ ᱞᱟᱹᱭᱟ ᱥᱮ, ᱡᱮᱢᱚᱱ ᱱᱚᱰᱮ ᱠᱷᱚᱱ ᱫᱟᱹᱲ ᱜᱮ ᱥᱟᱱᱟᱧ ᱠᱟᱱᱟ᱾ ᱵᱟᱝᱟ, ᱚᱱᱠᱟ ᱫᱚ ᱵᱟᱝ᱾ ᱫᱟᱹᱲ ᱠᱟᱛᱷᱟ ᱠᱚᱫᱚ ᱵᱟᱝ ᱠᱟᱹᱨᱩ ᱠᱟᱱᱟ᱾ ᱢᱟᱹᱨᱩ ᱫᱚ ᱱᱤᱱᱟᱹᱜ ᱠᱤᱱ ᱵᱮᱥᱟ᱾ ᱚᱠᱚᱭᱟᱜ ᱠᱷᱟᱨᱟᱯ ᱵᱟᱹᱠᱤᱱ ᱢᱚᱱᱮᱭᱟ᱾ ᱵᱟᱹᱠᱤᱱ ᱢᱚᱱᱮᱭᱟ, ᱡᱩᱫᱤ ᱦᱚᱸ ᱡᱟᱦᱟᱸᱭ ᱫᱟᱹᱲᱟᱭ, ᱩᱱᱤ ᱟᱨᱦᱚᱸ ᱠᱤᱱ ᱜᱚᱦᱚᱲ ᱨᱩᱣᱟᱹᱲᱟ᱾ ᱜᱚᱦᱚᱲ ᱨᱩᱣᱟᱹᱲᱟ᱾ ᱱᱚᱣᱟ ᱜᱮᱨᱮᱱᱴᱤ᱾ ᱜᱮᱨᱮᱱᱴᱤ᱾ 100% ᱱᱚᱣᱟ ᱫᱚ ᱥᱚᱛᱚ ᱥᱟᱹᱨᱤ᱾ ᱯᱨᱚᱰᱭᱩᱥᱚᱨ ᱜᱚᱝᱠᱮ ᱦᱟᱸᱜ ᱡᱟᱦᱟᱸᱭ ᱞᱟᱹᱭᱮᱫ ᱛᱟᱦᱮᱸᱜ ᱟᱭ, ᱵᱩᱡᱷᱟᱹᱣ ᱥᱮ? ᱦᱳᱭ, ᱦᱳᱭ᱾ ᱱᱤᱭᱟᱹ ᱛᱟᱭᱚᱢ ᱦᱟᱸᱜ ᱟᱵᱚ ᱢᱤᱫ ᱴᱷᱮᱡ ᱵᱚᱱ ᱠᱚᱨᱟᱣᱟ᱾ ᱠᱚᱨᱟᱣᱟ ᱦᱟᱸᱜ᱾ ᱟᱨ ᱪᱮᱫ ᱵᱚ ᱠᱚᱨᱟᱣᱟ? ᱯᱷᱤᱞᱢ ᱥᱩᱴᱤᱝ ᱵᱚ ᱠᱚᱨᱟᱣᱟ᱾ ᱯᱷᱤᱞᱢ ᱥᱩᱴᱤᱝ ᱦᱟᱸᱜ ᱵᱚᱱ ᱠᱚᱨᱟᱣᱟ᱾ ᱮᱴᱟᱜᱟᱜ ᱠᱚᱫᱚ ᱪᱮᱫ ᱦᱚᱸ ᱵᱟᱝ᱾ ᱯᱷᱤᱞᱢ ᱥᱩᱴᱤᱝ ᱵᱚᱱ ᱠᱚᱨᱟᱣᱟ ᱟᱹᱰᱤ ᱞᱚᱜᱚᱱ ᱦᱟᱸᱜ᱾ ᱦᱳᱭ᱾ ᱢᱟᱱᱮ ᱠᱟᱛᱷᱟᱴᱟᱜ ᱦᱩᱭᱩᱜ ᱠᱟᱱᱟ, ᱩᱱᱤ ᱡᱮ ᱢᱟᱨᱮ ᱦᱤᱨᱳᱭᱤᱱ ᱡᱟᱦᱟᱸᱭ ᱛᱟᱞᱮ ᱨᱟᱱᱤ ᱢᱮᱰᱟᱢ ᱢᱤᱫᱴᱟᱝ ᱮ ᱛᱟᱦᱮᱸ ᱠᱟᱱᱟᱭ, ᱩᱱᱤ ᱨᱤᱥᱮᱱᱴᱞᱤ ᱡᱟᱶᱟᱭᱮᱱᱟᱭ, ᱵᱩᱡᱷᱟᱹᱣ᱾ ᱤᱧ ᱫᱚ ᱧᱮᱞ ᱜᱚᱫ ᱠᱟᱫᱮᱭᱟ ᱥᱮ ᱵᱟᱝ? ᱧᱮᱞ ᱠᱟᱫᱮ ᱵᱤᱱ, ᱟᱹᱰᱤ ᱜᱟᱱ ᱵᱷᱤᱰᱤᱭᱳ᱾ ᱟᱹᱰᱤ ᱜᱟᱱ ᱵᱷᱤᱰᱤᱭᱳ, ᱩᱱᱤ ᱫᱚ ᱟᱹᱰᱤ ᱜᱟᱱ ᱪᱟᱯᱟᱫ ᱜᱤᱰᱤ ᱞᱮᱠᱟ ᱵᱷᱤᱰᱤᱭᱳ᱾ ᱡᱟᱶᱟᱭᱮᱱ ᱠᱷᱟᱱ ᱟᱫᱚ ᱦᱟᱸᱜ ᱯᱨᱚᱰᱭᱩᱥᱚᱨ ᱜᱚᱝᱠᱮ ᱞᱟᱹᱭᱮᱫᱟᱭ ᱡᱮ ᱱᱤᱛ ᱫᱚ ᱵᱟᱵᱚᱱ ᱟᱹᱜᱩ ᱦᱟᱛᱟᱲᱮᱭᱟ ᱩᱱᱤ ᱫᱚ᱾ ᱟᱡ ᱡᱟᱶᱟᱭ ᱨᱟᱹᱜᱤᱜ ᱟᱭ, ᱪᱤᱠᱟᱹᱜ ᱟᱭ? ᱦᱳᱭ, ᱨᱟᱹᱜᱤᱜ ᱟᱭ᱾ ᱦᱳᱭ᱾ ᱡᱟᱶᱟᱭᱮᱱᱟᱭ ᱡᱮᱦᱮᱛᱩ᱾ ᱡᱟᱶᱟᱭᱮᱱᱟᱭ ᱥᱮ, ᱢᱟ ᱵᱟᱠᱷᱟᱡ ᱞᱟᱜᱟ ᱚᱰᱚᱠ ᱠᱮᱭᱟᱭ, ᱪᱷᱟᱹᱰᱩᱭᱚᱜᱼᱟᱭ ᱵᱟᱠᱷᱟᱡ᱾ ᱮᱱᱛᱮ ᱦᱟᱯᱮ ᱠᱤ ᱛᱟᱦᱮᱸ ᱵᱟᱲᱟ ᱞᱮᱱ ᱜᱮᱠᱤᱱ᱾ ᱟᱫᱚ ᱱᱟᱣᱟ ᱦᱤᱨᱳᱭᱤᱱ ᱯᱟᱱᱛᱮ ᱛᱚᱞᱟᱥ ᱠᱟᱛᱮ ᱚᱱᱮ ᱦᱟᱸᱜ ᱢᱚᱱᱮ ᱢᱚᱱᱮ ᱛᱮ ᱵᱷᱟᱹᱵᱤ ᱠᱟᱛᱮ ᱟᱹᱵᱤᱱ ᱦᱟᱸᱜ ᱮ ᱠᱚᱱᱴᱟᱠᱴ ᱠᱮᱫ ᱵᱤᱱᱟ᱾ ᱠᱚᱱᱴᱟᱠᱴ ᱠᱮᱫ ᱟᱹᱰᱤ ᱱᱟᱯᱟᱭᱮᱱᱟ᱾ ᱟᱹᱰᱤ ᱱᱟᱯᱟᱭᱮᱱᱟ᱾ ᱨᱚᱯᱚᱲ ᱠᱟᱛᱮ ᱟᱹᱞᱤᱧ ᱫᱚᱞᱤᱧ ᱵᱩᱡᱷᱟᱹᱣ ᱠᱮᱫᱼᱟ, ᱟᱹᱰᱤ ᱠᱚᱲᱟ ᱜᱟᱱᱚᱜᱼᱟ᱾ ᱟᱹᱰᱤ ᱠᱚᱲᱟ ᱜᱟᱱᱚᱜᱼᱟ᱾ ᱟᱵᱚᱣᱟᱜ ᱵᱷᱤᱰᱤᱭᱳ ᱫᱚᱭ ᱫᱟᱹᱲᱟᱭ᱾ ᱫᱟᱹᱲᱟᱭ᱾ ᱟᱨ ᱡᱟᱦᱟᱸᱭ ᱧᱮᱞᱟᱭ ᱵᱤᱱ ᱥᱟᱵᱥᱠᱨᱟᱭᱤᱵ ᱛᱮ ᱵᱟᱭ ᱛᱟᱦᱮᱸ ᱫᱟᱲᱮᱭᱟᱜᱼᱟ᱾ ᱯᱩᱨᱟᱹ ᱱᱚᱣᱟ ᱫᱚ ᱟᱵᱚ ᱳᱰᱤᱥᱟ ᱪᱮᱫ, ᱳᱰᱤᱥᱟ ᱵᱟᱦᱨᱮ ᱦᱚᱸᱭ ᱫᱟᱹᱲᱟ᱾ ᱫᱟᱹᱲᱟ᱾ ᱟᱨ ᱞᱟᱭᱤᱠ ᱦᱚᱸᱭ ᱞᱟᱭᱤᱠᱟ᱾ ᱦᱮᱸ᱾ ᱟᱨ ᱠᱚᱢᱮᱱᱴ ᱦᱚᱸᱭ ᱢᱟᱨᱟᱣᱟ᱾ ᱢᱟᱨᱟᱣ ᱩᱛᱟᱹᱨ ᱟᱠᱚ᱾ ᱟᱨ ᱥᱮᱭᱟᱨ ᱦᱚᱸᱠᱚ ᱥᱮᱭᱟᱨᱟ᱾ ᱦᱮᱸ, ᱥᱮᱭᱟᱨ ᱟᱠᱚ ᱵᱟᱠᱷᱟᱱ ᱠᱚ ᱥᱮᱭᱟᱭᱟ, ᱱᱤᱭᱟᱹ ᱜᱮᱛᱚ᱾ ᱦᱳᱭ, ᱢᱟᱨᱮ ᱞᱮᱱᱠᱷᱟᱱ᱾ ᱵᱟᱠᱚ ᱥᱮᱭᱟᱨ ᱠᱷᱟᱱ ᱟᱡ ᱛᱮ ᱥᱮᱭᱟᱜᱼᱟ᱾ ᱥᱮᱭᱟᱜᱼᱟ᱾ ᱵᱟᱴ ᱪᱮᱫ ᱠᱚᱪᱚ ᱥᱮᱭᱟᱨᱮᱜᱼᱟ ᱠᱤᱱ, ᱪᱤᱠᱟᱹᱭᱮᱜᱼᱟ ᱠᱤᱱ᱾ ᱟᱹᱵᱤᱱᱟᱜ ᱵᱚᱦᱚᱜ ᱴᱷᱤᱠ ᱜᱮᱭᱟ ᱛᱚ? ᱢᱟᱲᱟᱝ ᱞᱟᱹᱭ ᱵᱤᱱ ᱥᱮ, ᱱᱚᱰᱮ ᱛᱟᱞᱟ ᱦᱚᱨ ᱨᱮ ᱠᱷᱟᱹᱞᱤ ᱪᱤᱠᱟ ᱪᱟᱵᱟ ᱠᱤᱫᱤᱧᱟ ᱵᱤᱱ᱾ ᱨᱟᱹᱜᱤᱜ ᱠᱟᱱᱟ᱾ ᱨᱟᱹᱜᱤᱜ ᱠᱟᱱᱟ ᱥᱮ? ᱠᱷᱟᱹᱞᱤ ᱟᱹᱵᱤᱱᱟᱜ ᱧᱮᱞ ᱛᱮᱜᱮ ᱤᱧ ᱪᱤᱠᱟᱹᱭᱟ, ᱟᱹᱵᱤᱱ ᱫᱚ ᱠᱟᱹᱨᱩ ᱢᱟᱨᱟ, ᱠᱟᱹᱨᱩ ᱢᱟᱹᱨᱩ ᱠᱟᱱᱟ ᱵᱤᱱ ᱛᱚ᱾ ᱠᱟᱹᱨᱩ ᱢᱟᱹᱨᱩ, ᱥᱟᱹᱨᱩ ᱢᱟᱹᱨᱩ, ᱪᱤᱞᱤ ᱠᱚᱪᱚ ᱱᱟᱦᱟᱜ᱾ ᱭᱮᱥ, ᱭᱮᱥ, ᱢᱟᱹᱨᱩ, ᱭᱮᱥ, ᱢᱟᱹᱨᱩ, ᱢᱟᱹᱨᱩ, ᱢᱟᱹᱨᱩ᱾ ᱪᱤᱠᱟᱹᱜ ᱠᱟᱱᱟ ᱵᱤᱱ ᱟᱹᱵᱤᱱ ᱫᱚ? ᱚᱪᱚᱜ ᱵᱤᱱ, ᱚᱪᱚᱜ ᱵᱤᱱ᱾ ᱚᱪᱚᱜ ᱠᱟᱱᱟ ᱵᱤᱱ ᱥᱮᱧ ᱮᱢᱟ ᱵᱤᱱᱟ? ᱠᱷᱟᱹᱞᱤ ᱦᱮᱱᱟᱝ ᱠᱷᱚᱱᱟᱜ ᱠᱤᱱ ᱯᱚᱨᱮᱥᱟᱱ ᱪᱟᱵᱟ ᱠᱤᱫᱤᱧᱟ᱾ ᱧᱮᱞ ᱵᱤᱱ ᱥᱮ ᱪᱟᱹᱴᱠᱤᱧ ᱮᱢᱟ ᱵᱤᱱᱟ ᱦᱟᱸᱜ᱾ ᱠᱷᱟᱹᱞᱤ᱾ ᱵᱟᱯᱨᱮ᱾ ᱟᱹᱰᱤ ᱡᱳᱨᱮᱢ ᱞᱟᱸᱫᱟ ᱠᱮᱫ ᱫᱚ, ᱱᱤᱛ ᱜᱮᱢ ᱫᱟᱞ ᱞᱤᱧᱟ ᱢᱮᱱᱛᱮ, ᱡᱩᱛᱟᱹ ᱠᱚᱢ ᱨᱟᱠᱟᱵ ᱠᱮᱫᱟ, ᱟᱨᱦᱚᱸ ᱱᱤᱛ ᱜᱮᱢ ᱞᱟᱸᱫᱟ ᱠᱮᱫᱟ᱾ ᱵᱩᱡᱷᱟᱹᱣ ᱵᱤᱱ, ᱵᱩᱡᱷᱟᱹᱣ ᱵᱤᱱ᱾ ᱦᱮᱸ᱾ ᱚᱱᱟ ᱫᱚᱧ ᱟᱠᱴᱤᱝ ᱮᱫ ᱛᱟᱦᱮᱸᱱ᱾ ᱮᱠᱴᱤᱝ ᱮᱫ ᱛᱟᱦᱮᱸᱫ? ᱦᱳᱭ᱾ ᱣᱟᱣ! ᱳ ᱱᱳ! ᱟᱹᱵᱤᱱ ᱵᱤᱱ ᱵᱚᱛᱚᱨ ᱞᱮᱱᱟ? ᱵᱚᱛᱚᱨ ᱢᱟᱱᱮ? ᱯᱩᱨᱟᱹ ᱞᱤᱧ ᱵᱚᱛᱚᱨ, ᱤᱧ ᱵᱟᱞᱵᱟᱞᱟᱣ ᱮᱱᱟᱹᱧ, ᱦᱟᱣᱮᱫ ᱮᱱᱟᱹᱧ᱾ ᱤᱧ ᱢᱟ ᱢᱤᱫ ᱠᱮᱪᱟᱜ ᱠᱚᱞᱡᱟ ᱢᱟ ᱢᱤᱫ ᱥᱮᱱ ᱰᱷᱟᱠᱟ ᱥᱟᱦᱟ ᱞᱮᱱ ᱛᱤᱧᱟ᱾ ᱱᱤᱛᱚᱜ ᱵᱤᱱ ᱯᱟᱹᱛᱭᱟᱹᱣ ᱟᱹᱫᱤᱧᱟ ᱛᱚ? ᱠᱚᱲᱟᱢ ᱨᱮ ᱠᱟᱹᱴᱤᱡ ᱤᱧ ᱛᱷᱩᱣᱟᱱ ᱜᱮ, ᱟᱢᱮᱢ ᱛᱷᱩ ᱦᱮᱱᱟᱜ ᱛᱟᱢᱟ ᱥᱮ ᱤᱧ 2 ᱠᱤᱞᱳ ᱜᱟᱱ ᱩᱫᱷᱟᱹᱨᱤᱧ ᱮᱢᱟ ᱛᱟᱢᱟ? ᱵᱟᱝᱟ, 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 ᱤᱧᱟᱹᱜ ᱛᱷᱩ ᱢᱮᱱᱟᱜ ᱜᱮᱭᱟ, ᱦᱟᱯᱮ᱾ ᱵᱟᱠᱷᱟᱱ ᱵᱟᱹᱱᱩᱜ ᱛᱟᱹᱵᱤᱱ ᱠᱷᱟᱱ ᱤᱧ ᱛᱟᱹᱱᱤᱡ ᱠᱚᱭ ᱦᱟᱛᱟᱲᱤᱧ ᱵᱟᱝᱟ, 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 ᱩᱱᱟᱹᱜ ᱵᱟᱹᱞᱤᱧ ᱦᱚᱨᱚᱵᱚᱨᱚ᱾ ᱛᱷᱩ ᱫᱚ ᱵᱟᱵᱚᱱ, ᱩᱫᱷᱟᱹᱨ ᱫᱚ ᱵᱟᱵᱚᱱ ᱵᱟᱵᱚ ᱠᱚᱯᱚᱭᱟ᱾ ᱛᱷᱩ ᱫᱚ ᱡᱮ ᱡᱟᱦᱟᱨᱟᱜ ᱡᱮ ᱡᱟᱦᱟᱨᱟᱜ ᱜᱮ ᱱᱚᱣᱟ᱾ ᱢᱟᱱᱮ ᱱᱚᱣᱟ ᱫᱚ ᱛᱚᱵᱮ ᱮᱠᱴᱤᱝ? ᱦᱳᱭ, ᱮᱠᱴᱤᱝ᱾ ᱚᱱᱮ ᱡᱮ ᱨᱟᱹᱜᱤ ᱮᱜᱮᱨ ᱠᱮᱫ ᱞᱤᱧ ᱫᱚᱢ, ᱠᱷᱟᱹᱞᱤ ᱜᱮ ᱛᱚᱵᱮ? ᱚ, ᱠᱷᱟᱹᱞᱤ ᱜᱮ, ᱚᱱᱟ ᱠᱚᱫᱚ ᱠᱷᱟᱹᱞᱤ ᱜᱮ᱾ ᱠᱷᱟᱹᱞᱤ ᱜᱮ? ᱠᱷᱟᱹᱞᱤ ᱜᱮ᱾ ᱚᱱᱞᱤ ᱮᱠᱴᱤᱝ? ᱦᱳᱭ᱾ ᱢᱟᱱᱮ ᱢᱚᱱᱮ ᱛᱮᱫᱚ ᱠᱩᱥᱤ ᱜᱮ? ᱦᱩᱸ, ᱠᱩᱥᱤ ᱜᱮ᱾ ᱮ ᱵᱟᱯ ᱨᱮ᱾ ᱛᱟ ᱢᱟᱱᱮ ᱠᱟᱹᱨᱩ ᱫᱟ, ᱦᱮᱸ᱾ ᱯᱨᱚᱰᱭᱩᱥᱚᱨ ᱫᱚ ᱵᱟ ᱠᱤᱥᱟᱹᱬ ᱠᱮᱫᱮᱭᱟ᱾ ᱠᱤᱥᱟᱹᱬ, ᱠᱤᱥᱟᱹᱬ᱾ ᱜᱟᱱᱚᱜᱼᱟ? ᱜᱟᱱᱚᱜᱼᱟ᱾ ᱦᱮᱸ? ᱮᱠᱫᱚᱢ ᱜᱟᱱᱚᱜᱼᱟ᱾ ᱟᱨ 2 ᱢᱤᱱᱤᱴ ᱡᱩᱫᱤ ᱮᱜᱮᱨ ᱠᱟᱞᱟᱝᱟ, ᱤᱧ ᱫᱚ ᱯᱮᱱᱴ ᱨᱮᱜᱮᱧ ᱪᱤᱰᱤᱨ ᱩᱛᱟᱹᱨ ᱠᱮᱭᱟ᱾ ᱤᱧ ᱫᱚ ᱯᱮᱱᱴ ᱨᱮ ᱪᱮᱛᱮᱧ ᱯᱚᱴᱚᱢ ᱠᱮᱭᱟ᱾ ᱥᱟᱹᱨᱤ ᱜᱮ᱾ ᱪᱮᱫ ᱢᱟᱥᱮ? ᱪᱮᱫ? ᱭᱟ, ᱫᱟᱜ ᱯᱚᱴᱚᱢ᱾ ᱫᱟᱜ ᱯᱚᱴᱚᱢ ᱵᱟ, ᱤᱧ ᱫᱚ ᱪᱤᱰᱤᱨ᱾ ᱛᱚ, ᱟᱪᱪᱷᱟ᱾ ᱴᱷᱤᱠ ᱜᱮᱭᱟ, ᱛᱚᱵᱮ ᱟᱹᱰᱤ ᱱᱟᱯᱟᱭ ᱦᱩᱭᱱᱟ᱾ ᱛᱚᱵᱮ ᱟᱹᱞᱤᱧ ᱞᱤᱧ ᱵᱷᱟᱹᱵᱤᱭᱮᱫ ᱛᱟᱦᱮᱸᱫ ᱯᱟᱞᱮᱢ ᱮᱜᱮᱨ ᱞᱮᱱᱟ, ᱮᱜᱮᱨ ᱯᱷᱮᱜᱮᱨ ᱫᱚ ᱵᱟᱝ᱾ ᱮᱜᱮᱨ ᱯᱷᱮᱜᱮᱨ ᱫᱚ ᱟᱹᱰᱤ ᱵᱮᱥ ᱛᱚᱵᱮ ᱦᱩᱭᱱᱟ᱾ ᱛᱚᱵᱮ ᱤᱱ ᱦᱤᱞᱳᱜ ᱩᱛᱟᱹᱨ ᱱᱚᱰᱮ ᱜᱚᱴᱟ ᱫᱚ ᱴᱷᱤᱠ ᱵᱟᱲᱟ ᱞᱮᱱ ᱜᱮᱭᱟ᱾ ᱥᱮ ᱪᱮᱫ? ᱦᱚᱸ᱾ ᱛᱮᱦᱮᱧᱟᱜ ᱱᱚᱣᱟ ᱧᱮᱯᱮᱞ ᱫᱚ ᱱᱚᱰᱮ ᱜᱮᱵᱚᱱ ᱢᱩᱪᱟᱹᱫ ᱩᱛᱟᱹᱨ ᱫᱚ ᱵᱟᱝᱟ, ᱦᱮᱸ᱾ ᱢᱩᱪᱟᱹᱫ ᱩᱛᱟᱹᱨ ᱫᱚ ᱵᱟᱝᱟ᱾ ᱢᱩᱪᱟᱹᱫ ᱫᱚ ᱵᱟᱝᱟ᱾ ᱱᱮᱠᱥᱴ ᱴᱟᱭᱤᱢ ᱫᱩᱥᱨᱟ ᱫᱮᱠᱷᱟ᱾ ᱠᱮᱪᱮᱫᱟᱵᱚᱱ, ᱫᱩᱥᱨᱟᱹ ᱨᱮ ᱦᱟᱸᱜ ᱵᱚᱱ ᱢᱩᱪᱟᱹᱫᱟ᱾ ᱴᱷᱤᱠ ᱜᱮᱭᱟ᱾ ᱜᱟᱹᱰᱤ ᱦᱤᱡᱩᱜ ᱠᱟᱱᱟ, ᱢᱤᱫ ᱫᱷᱟᱨᱮ ᱵᱤᱱ ᱥᱮ, ᱜᱟᱹᱰᱤ ᱯᱟᱨᱚᱢ ᱧᱚᱜ ᱞᱮᱱ ᱜᱮ, ᱤᱱᱟᱹ ᱯᱚᱨᱮ ᱦᱟᱸᱜ ᱡᱟᱦᱟᱱᱟᱜ ᱠᱟᱛᱷᱟ ᱵᱚᱱ ᱨᱚᱯᱚᱲᱟ᱾ ᱜᱟᱹᱰᱤ ᱯᱟᱨᱚᱢ ᱟᱠᱟᱱᱟ᱾ ᱟᱨ ᱱᱤᱛ ᱫᱚ ᱟᱫᱚ ᱤᱧᱟᱹᱜ ᱢᱮᱱ ᱫᱚ ᱢᱮᱰᱟᱢ ᱫᱚᱞᱟᱝ ᱵᱤᱫᱟᱹᱭᱮᱭᱟ ᱦᱩᱱᱟᱹᱝ᱾ ᱢᱟᱲᱟᱝ ᱞᱟᱝ ᱵᱤᱫᱟᱹᱭᱮᱭᱟ᱾ ᱵᱤᱫᱟᱹᱭᱮᱭᱟ ᱟᱨ ᱟᱞᱟᱝ ᱦᱚᱸ ᱪᱚᱞᱚ ᱚᱲᱟᱜ ᱥᱮᱫ ᱞᱟᱝ ᱪᱟᱞᱟᱜᱼᱟ᱾ ᱴᱷᱤᱠ ᱜᱮᱭᱟ ᱛᱚᱵᱮ ᱢᱮᱰᱟᱢ, ᱠᱟᱛᱷᱟ ᱠᱚᱢᱟ ᱱᱚᱜᱼᱚᱭ ᱱᱚᱝᱠᱟ᱾ ᱟᱫᱚ ᱟᱹᱞᱤᱧ ᱦᱚᱸᱞᱤᱧ ᱥᱮᱱᱚᱜᱼᱟ, ᱟᱹᱵᱤᱱ ᱦᱚᱸ ᱥᱮᱱᱚᱜ ᱵᱤᱱ᱾ ᱟᱹᱰᱤ ᱜᱟᱱ ᱞᱤᱧ ᱞᱮᱴᱚ ᱠᱮᱜᱼᱟ ᱛᱚ᱾ ᱟᱪᱪᱷᱟ, ᱢᱤᱫᱴᱮᱱ ᱥᱮᱞᱯᱷᱤ ᱵᱚᱱ ᱩᱴᱷᱟᱹᱜᱼᱟ᱾ ᱥᱮᱞᱯᱷᱤ? ᱦᱳᱭ᱾ ᱫᱮᱞᱟ ᱛᱚᱵᱮ᱾ ᱢᱟ, ᱢᱟ, ᱢᱟ᱾ ᱤᱪᱟᱹᱲ ᱧᱚᱜ ᱢᱮ ᱦᱟᱸᱜ, ᱦᱮᱸ? ᱦᱚᱸ᱾ ᱦᱳᱭ, ᱢᱟ᱾ ᱢᱟ, ᱦᱮᱸ? ᱦᱳᱭ᱾ ᱦᱟᱯᱮ, ᱦᱳᱭ᱾ ᱦᱳᱭ, ᱢᱟ᱾ ᱦᱚᱸ, ᱢᱟᱨᱚ, ᱢᱟᱨᱚ᱾ ᱜᱟᱱ ᱟᱠᱟᱱᱟ᱾ ᱤᱱᱟᱹ ᱠᱷᱟᱱ ᱜᱮ᱾ ᱱᱚᱣᱟ ᱫᱚ ᱟᱹᱞᱤᱧᱟᱜ WhatsApp ᱨᱮ ᱦᱟᱸᱜ ᱵᱷᱮᱡᱟ ᱜᱚᱫ ᱠᱟᱜ ᱵᱤᱱ᱾ ᱵᱷᱮᱡᱟ ᱜᱚᱫ ᱠᱟᱜ ᱢᱮ, ᱦᱮᱸ? ᱴᱷᱤᱠ ᱜᱮᱭᱟ᱾ ᱟᱹᱞᱤᱧᱟᱜ ᱱᱚᱢᱵᱚᱨ ᱞᱤᱧ ᱥᱮᱵᱷᱮᱜᱼᱟ, ᱫᱮ ᱦᱟᱸᱜ, ᱱᱚᱰᱮ ᱞᱤᱧ ᱥᱮᱵᱷᱮᱜᱼᱟ, ᱦᱮᱸ᱾ ᱟᱢᱟᱜ ᱦᱚᱸ ᱥᱮ ᱤᱧᱟᱹᱜ ᱥᱩᱢᱩᱝ? ᱦᱳᱭ, ᱢᱟᱥᱮ ᱟᱢᱟᱜ ᱜᱮ᱾ ᱵᱟᱱᱟ ᱦᱚᱲᱟᱜ ᱜᱮ ᱵᱟᱠᱷᱟᱱ ᱥᱮ᱾ ᱦᱮᱸ, ᱵᱟᱱᱟ ᱦᱚᱲᱟᱜ ᱨᱮᱦᱚᱸ, ᱛᱩᱭᱩ ᱦᱚᱲᱟᱜ ᱨᱮᱦᱚᱸ ᱪᱮᱫ ᱦᱚᱸ ᱚᱥᱩᱵᱤᱫᱷᱟ ᱵᱟᱝ᱾ ᱦᱳᱭ᱾ ᱦᱟᱸᱰᱮ, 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 ᱥᱮᱯ ᱨᱮ, ᱥᱮᱯ ᱨᱮ᱾ ᱦᱳᱭ᱾ ᱦᱚᱸ᱾ ᱡᱟ, ᱱᱚᱜᱼᱚᱭ ᱱᱚᱣᱟ ᱫᱚ ᱦᱟᱸᱜ ᱟᱹᱞᱤᱧᱟᱜ WhatsApp number, ᱦᱮᱸ? ᱱᱚᱣᱟ ᱨᱮ ᱦᱟᱸᱜ ᱱᱚᱣᱟ ᱯᱷᱳᱴᱳ ᱦᱟᱸᱜ ᱵᱷᱮᱡᱟ ᱜᱚᱫ ᱵᱷᱮᱡᱟ ᱜᱚᱫ ᱠᱟᱜ ᱵᱤᱱ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱸ? ᱦᱚᱸ᱾ ᱟᱪᱪᱷᱟ, ᱴᱷᱤᱠ ᱜᱮᱭᱟ, ᱢᱟ ᱛᱚᱵᱮ, ᱦᱮᱸ? ᱢᱟ, ᱢᱟ᱾ ᱴᱷᱤᱠ ᱜᱮᱭᱟ᱾ ᱢᱟ ᱛᱚᱵᱮ, ᱡᱚᱦᱟᱨ ᱜᱮ᱾ ᱡᱚᱦᱟᱨ ᱜᱮ᱾ ᱡᱚᱦᱟᱨ᱾ ᱵᱟᱭ, ᱵᱟᱭ, ᱵᱟᱭ᱾ ᱵᱟᱭ, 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 ᱵᱟᱭ᱾ ᱵᱟᱭ, ᱵᱟᱭ᱾ ᱵᱟᱭ, ᱵᱟᱭ᱾ ᱫᱩ, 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 ᱪᱟᱞᱟᱜ ᱵᱮᱱ᱾ ᱵᱟᱭ ᱠᱚᱜ ᱵᱤᱱ᱾ ᱦᱚᱸ, ᱵᱟᱭ ᱠᱚᱜᱼᱟ ᱱᱟᱧ, ᱴᱷᱤᱠ ᱜᱮᱭᱟ ᱛᱚᱵᱮ᱾